ᱛᱮᱦᱮᱧ ᱮᱛᱚᱦᱚᱵ ᱨᱮᱫᱚ ᱟᱸᱡᱚᱢ ᱯᱮ ᱥᱩᱵᱳᱫᱷ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱡᱷᱤᱠᱟᱹ ᱞᱟᱜᱽᱲᱮ ᱥᱮᱨᱮᱧ᱾ ᱥᱮᱨᱮᱧ ᱨᱮᱫᱚ ᱱᱚᱢᱤᱛᱟ ᱥᱚᱨᱮᱱ ᱟᱨ ᱯᱷᱩᱞᱢᱩᱱᱤ ᱴᱩᱰᱩ᱾ ᱛᱟᱨᱤ ᱛᱟᱱᱟ᱾ ᱥᱩᱵᱳᱫᱷ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱡᱷᱤᱠᱟᱹ ᱞᱟᱜᱽᱲᱮ ᱥᱮᱨᱮᱧ ᱯᱮ ᱟᱸᱡᱚᱢ ᱠᱮᱫᱟ᱾ ᱥᱮᱨᱮᱧ ᱠᱮᱫᱟ ᱠᱤᱱ ᱱᱚᱢᱤᱛᱟ ᱥᱚᱨᱮᱱ ᱟᱨ ᱯᱷᱩᱞᱢᱩᱱᱤ ᱴᱩᱰᱩ᱾ ᱟᱠᱷᱲᱟ ᱠᱟᱹᱢᱤ ᱦᱚᱨᱟ᱾ ᱜᱟᱯᱟᱱᱟᱜ ᱥᱟᱱᱛᱟᱲᱤ ᱟᱠᱷᱲᱟ ᱨᱮᱯᱮ ᱟᱸᱡᱚᱢᱟ ᱨᱚᱵᱤᱞᱳᱪᱚᱱ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱫᱩᱞᱟᱹᱞᱤᱢᱟᱞᱟ ᱥᱚᱨᱮᱱ ᱟᱨ ᱥᱟᱶᱛᱮᱱ ᱠᱚᱣᱟᱜ ᱥᱮᱨᱮᱧ, ᱥᱮᱨᱮᱧᱟᱠᱚ ᱥᱩᱠᱷᱤ ᱢᱟᱱᱰᱤ ᱟᱨ ᱥᱟᱶᱛᱮᱱ ᱠᱚ᱾ ᱤᱱᱟᱹ ᱵᱮᱜᱚᱨ ᱜᱟᱯᱟ ᱫᱚᱯᱮ ᱟᱸᱡᱚᱢᱟ ᱰᱤᱡᱤᱴᱟᱞ ᱞᱟᱦᱟᱱᱛᱤ ᱟᱨ ᱦᱚᱲ ᱦᱚᱯᱚᱱ ᱠᱚ, ᱱᱤᱭᱟᱹ ᱥᱟᱛᱟᱢ ᱵᱟᱵᱚᱛ ᱛᱮ ᱛᱷᱩᱛᱤ᱾ ᱛᱷᱩᱛᱤᱭᱟᱭ ᱫᱤᱱᱚᱵᱚᱱᱫᱷᱩ ᱥᱚᱨᱮᱱ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫᱟ᱾ ᱟᱠᱟᱥᱵᱟᱱᱤ, ᱠᱳᱞᱠᱟᱛᱟ᱾ ᱠᱷᱚᱵᱚᱨ ᱯᱟᱲᱦᱟᱣᱮᱫ ᱟᱹᱧ ᱡᱤᱛᱮᱱᱫᱨᱚᱱᱟᱛᱷ ᱴᱩᱰᱩ᱾ ᱟᱭᱢᱟ ᱥᱮᱨᱢᱟ ᱛᱟᱺᱜᱤ ᱛᱟᱭᱚᱢ ᱱᱮ ᱦᱚᱲ ᱠᱚ ᱯᱟᱨᱚᱢᱮᱱ 10 ᱥᱮᱨᱢᱟ ᱨᱮ ᱡᱟᱹᱛᱤᱭᱟᱹᱨᱤ ᱦᱤᱛ ᱥᱟᱶ ᱡᱚᱯᱚᱲᱚᱜ ᱟᱹᱰᱤᱜᱟᱱ ᱠᱟᱹᱢᱤ ᱦᱩᱭ ᱥᱟᱹᱛᱚᱜ ᱠᱚ ᱧᱮᱞ ᱟᱠᱟᱫᱼᱟ ᱢᱮᱱᱛᱮ ᱫᱤᱥᱚᱢ ᱜᱚᱢᱠᱮ ᱢᱟᱱᱚᱛᱤᱭᱟᱹ ᱫᱨᱳᱯᱚᱫᱤ ᱢᱩᱨᱢᱩᱭ ᱫᱟᱹᱵᱤ ᱟᱠᱟᱫᱼᱟ᱾ ᱫᱚᱨᱵᱟᱨ ᱢᱮᱱᱮᱠ ᱥᱚᱝᱥᱚᱫ ᱨᱮᱱᱟᱜ ᱡᱩᱢᱤᱫ ᱥᱚᱵᱷᱟ ᱨᱮ ᱵᱟᱡᱮᱴ ᱫᱩᱯᱲᱩᱵ ᱞᱟᱦᱟ ᱛᱮᱦᱮᱧ ᱩᱱᱤ ᱫᱚ ᱨᱟᱢ ᱢᱚᱱᱫᱤᱨ ᱵᱮᱱᱟᱣ ᱤᱫᱤ ᱠᱟᱛᱮ ᱢᱮᱱ ᱟᱠᱟᱫᱼᱟ, ᱥᱟᱭ ᱥᱟᱭ ᱥᱮᱨᱢᱟ ᱫᱷᱩᱨᱤᱭᱟᱹ ᱱᱮ ᱦᱚᱲ ᱠᱚᱣᱟᱜ ᱧᱮᱞ ᱠᱩᱠᱢᱩ ᱥᱟᱹᱨᱤ ᱟᱠᱟᱱᱟ᱾ ᱫᱤᱥᱚᱢ ᱨᱮᱱ ᱱᱮ ᱦᱚᱲ ᱠᱚ ᱱᱩᱱᱟᱹᱜ ᱫᱤᱱ ᱜᱚᱨᱤᱵᱤ ᱦᱚᱴᱟᱣ ᱥᱞᱳᱜᱟᱱ ᱠᱚ ᱟᱸᱡᱚᱢ ᱟᱹᱜᱩ ᱟᱠᱟᱫᱼᱟ, ᱢᱮᱱᱠᱷᱟᱱ ᱱᱮ ᱯᱩᱭᱞᱩ ᱱᱚᱣᱟ ᱫᱤᱥᱚᱢ ᱟᱭᱢᱟ ᱦᱚᱲ ᱠᱚᱣᱟᱜ ᱨᱮᱸᱜᱮᱡ ᱛᱮᱛᱟᱝ ᱪᱟᱵᱟ ᱢᱮᱴᱟᱣ ᱨᱮ ᱥᱟᱹᱠᱷᱤᱜ ᱠᱟᱱᱟ᱾ ᱢᱮᱱ ᱛᱚᱨᱟ ᱞᱮᱠ ᱠᱟᱱᱟ, ᱫᱚᱨᱵᱟᱨ ᱢᱮᱱᱮᱠ ᱥᱚᱝᱥᱚᱫ ᱨᱮᱭᱟᱜ ᱵᱟᱡᱮᱴ ᱫᱩᱯᱲᱩᱵ ᱛᱮᱦᱮᱧ ᱮᱦᱚᱵ ᱟᱠᱟᱱᱟ᱾ ᱫᱟᱨᱟᱭ ᱠᱟᱱ ᱯᱷᱮᱵᱽᱨᱩᱣᱟᱨᱤ ᱪᱟᱸᱫᱚ 9 ᱢᱟᱹᱦᱤᱛ ᱦᱟᱹᱵᱤᱡ ᱛᱚᱸᱜᱮ ᱛᱟᱦᱮᱱᱟ᱾ ᱵᱟᱡᱮᱴ ᱫᱩᱯᱲᱩᱵ ᱞᱟᱦᱟ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱵᱤᱨᱳᱫᱷᱤ ᱮᱢᱯᱤ ᱠᱚ ᱠᱟᱹᱢᱤ ᱨᱮ ᱡᱟᱸᱜᱮ ᱵᱟᱝ ᱥᱤᱨᱡᱟᱹᱣ ᱮ ᱱᱮᱦᱚᱨ ᱟᱠᱟᱱᱟ᱾ ᱡᱟᱦᱟᱸᱭ ᱮᱢᱯᱤ ᱠᱚ ᱫᱚᱨᱵᱟᱨ ᱨᱮᱭᱟᱜ ᱠᱟᱹᱢᱤ ᱨᱮ ᱡᱟᱸᱜᱮ ᱠᱚ ᱥᱤᱨᱡᱟᱹᱣᱮᱫᱼᱟ, ᱩᱱᱠᱩ ᱫᱚ ᱟᱠᱚᱣᱟᱜ ᱠᱟᱢᱠᱟᱡᱽ ᱤᱫᱤ ᱠᱟᱛᱮ ᱜᱩᱱᱤ ᱵᱷᱟᱹᱵᱤᱛᱮ ᱢᱮᱛᱟ ᱟᱠᱟᱣᱟᱫ ᱠᱚᱣᱟ᱾ ᱟᱨ ᱡᱟᱦᱟᱸᱭ ᱮᱢᱯᱤ ᱠᱚ ᱱᱟᱯᱟᱭ ᱠᱚ ᱠᱟᱹᱢᱤ ᱠᱟᱱᱟ, ᱩᱱᱠᱩ ᱫᱚ ᱡᱷᱚᱛᱚᱢ ᱜᱮ ᱢᱚᱱᱮ ᱠᱚ ᱫᱚᱦᱚ ᱠᱚᱣᱟ ᱢᱮᱱᱛᱮ ᱢᱟᱱᱚᱛᱟᱱ ᱢᱳᱫᱤ ᱠᱷᱚᱵᱚᱨᱤᱭᱟᱹ ᱠᱚᱭ ᱢᱮᱛᱟᱫ ᱠᱚᱣᱟ᱾ ᱱᱚᱣᱟ ᱵᱟᱡᱮᱴ ᱫᱩᱯᱲᱩᱵ ᱫᱚ ᱮᱛᱚᱢ ᱠᱚᱧᱮ ᱠᱚ ᱥᱩᱫᱷᱨᱟᱹᱣ ᱨᱮᱭᱟᱜ ᱚᱠᱛᱚ ᱠᱟᱱᱟ ᱢᱮᱱᱛᱮ ᱦᱚᱸ ᱢᱟᱱᱚᱛᱟᱱ ᱢᱳᱫᱤ ᱢᱮᱱ ᱛᱚᱨᱟ ᱠᱮᱫᱼᱟ᱾ ᱱᱚᱛᱮ ᱞᱳᱠᱥᱚᱵᱷᱟ ᱟᱨ ᱨᱟᱡᱽᱡᱚᱥᱚᱵᱷᱟ ᱨᱮᱱ 14 ᱡᱚᱱᱟ ᱮᱢᱯᱤ ᱪᱮᱛᱟᱱ ᱠᱷᱚᱱ ᱥᱟᱥᱯᱮᱱᱥᱚᱱ ᱚᱨᱰᱟᱨ ᱛᱩᱞᱟᱹᱣ ᱨᱩᱣᱟᱹᱲ ᱟᱠᱟᱱᱟ᱾ ᱱᱩᱠᱩ ᱢᱩᱫᱽᱨᱮ 11 ᱡᱚᱱᱟ ᱫᱚ ᱨᱟᱡᱽᱡᱚᱥᱚᱵᱷᱟ ᱟᱨ ᱯᱮ ᱡᱚᱱᱟ ᱫᱚ ᱞᱳᱠᱥᱚᱵᱷᱟ ᱨᱮᱱ ᱮᱢᱯᱤ ᱠᱟᱱᱟ ᱠᱚ᱾ ᱥᱚᱵᱷᱟ ᱨᱮᱭᱟᱜ ᱠᱟᱢᱠᱟᱡᱽ ᱨᱮ ᱡᱟᱸᱜᱮ ᱥᱤᱨᱡᱟᱹᱣ ᱞᱟᱹᱞᱤᱥ ᱛᱮ ᱨᱟᱵᱟᱝ ᱠᱷᱮᱯ ᱫᱩᱯᱲᱩᱵ ᱠᱷᱚᱱ ᱩᱱᱠᱩ ᱫᱚᱠᱚ ᱥᱟᱥᱯᱮᱱᱰ ᱞᱮᱫ ᱠᱚᱣᱟ᱾ ᱩᱛᱛᱚᱨ ᱵᱚᱝᱜᱚ ᱥᱟᱸᱜᱷᱟᱨ ᱨᱮᱭᱟᱜ ᱯᱩᱱᱟᱜ ᱢᱟᱦᱟ ᱨᱮ ᱢᱩᱠᱷᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱛᱮᱦᱮᱧ ᱢᱟᱞᱫᱟ ᱨᱮᱱᱟᱜ ᱯᱩᱞᱤᱥ ᱞᱟᱭᱤᱱ ᱯᱩᱲᱤᱭᱟᱹ ᱠᱷᱚᱱ ᱮᱦᱚᱵ ᱠᱟᱛᱮ ᱢᱚᱠᱫᱚᱢᱯᱩᱨ ᱛᱟᱲᱟᱢ ᱥᱮᱴᱮᱨ ᱛᱟᱭᱚᱢ ᱢᱤᱫ ᱫᱤᱥᱩᱣᱟᱹ ᱡᱚᱢᱮᱞᱟ ᱨᱮ ᱵᱷᱟᱥᱚᱱ ᱠᱮᱫᱼᱟ᱾ ᱚᱸᱰᱮ ᱩᱱᱤ ᱫᱚ ᱵᱤᱡᱮᱯᱤ ᱥᱚᱨᱠᱟᱨ ᱟᱹᱰᱤ ᱟᱸᱴ ᱥᱚᱜ ᱥᱮᱴᱮᱡ ᱠᱟᱛᱮ ᱢᱮᱱ ᱠᱮᱫᱼᱟ, ᱵᱤᱡᱮᱯᱤ ᱨᱮᱱ ᱮᱢᱯᱤ ᱠᱚᱫᱚ ᱫᱚᱨᱵᱟᱨ ᱨᱮ ᱛᱤᱨᱞᱟᱹ ᱵᱤᱨᱩᱫᱷ ᱟᱨ ᱡᱟᱹᱛ ᱫᱷᱚᱨᱚᱢ ᱤᱫᱤ ᱠᱟᱛᱮ ᱠᱟᱛᱷᱟ ᱠᱚ ᱢᱮᱱᱮᱫᱼᱟ᱾ 146 ᱡᱚᱱᱟ ᱮᱢᱯᱤ ᱦᱚᱸ ᱫᱚᱨᱵᱟᱨ ᱠᱷᱚᱱ ᱵᱮᱼᱟᱹᱱ ᱦᱚᱨᱟ ᱛᱮᱠᱚ ᱚᱰᱚᱝ ᱵᱟᱦᱮᱨ ᱟᱠᱟᱫ ᱠᱚᱣᱟ ᱢᱮᱱᱛᱮ ᱩᱱᱤ ᱞᱟᱹᱞᱤᱥ ᱟᱠᱟᱫᱼᱟ᱾ ᱚᱱᱟ ᱛᱟᱭᱚᱢ ᱢᱩᱠᱷᱭᱟᱹ ᱢᱚᱱᱛᱨᱤ ᱫᱚ ᱢᱩᱨᱥᱤᱫᱟᱵᱟᱫᱽ ᱨᱮᱭᱟᱜ ᱵᱚᱦᱚᱨᱚᱢᱯᱩᱨ ᱥᱴᱮᱰᱤᱭᱟᱢ ᱨᱮ ᱥᱟᱯᱲᱟᱣ ᱢᱤᱫ ᱡᱚᱢᱮᱞᱟ ᱨᱮ ᱵᱷᱟᱥᱚᱱ ᱠᱮᱫᱼᱟ᱾ ᱚᱱᱛᱮ ᱥᱟᱸᱜᱷᱟᱨ ᱨᱮᱭᱟᱜ ᱛᱮᱥᱟᱨ ᱢᱟᱦᱟ ᱨᱮ ᱢᱟᱱᱚᱛᱤᱭᱟᱹ ᱵᱮᱱᱟᱨᱡᱤ ᱫᱚ ᱦᱚᱞᱟ ᱪᱳᱯᱲᱟ, ᱤᱥᱞᱟᱢᱯᱩᱨ ᱟᱨ ᱨᱟᱭᱜᱚᱸᱡᱽ ᱨᱮ ᱫᱤᱥᱩᱣᱟᱹ ᱡᱚᱯᱚᱲ ᱠᱟᱹᱢᱤ ᱦᱚᱨᱟ ᱨᱮ ᱥᱮᱞᱮᱫ ᱞᱮᱱᱟ᱾ ᱱᱚᱛᱮ ᱢᱩᱠᱷᱭᱟᱹ ᱢᱚᱱᱛᱨᱤᱭᱟᱜ ᱫᱚᱠᱷᱤᱱ ᱫᱤᱱᱟᱡᱽᱯᱩᱨ ᱥᱟᱸᱜᱷᱟᱨ ᱦᱤᱞᱚᱜ ᱜᱮ ᱟᱡᱟᱜ ᱫᱚᱞ ᱨᱮᱱ 500 ᱠᱟᱹᱢᱤᱭᱟᱹ ᱛᱨᱤᱱᱚᱢᱩᱞ ᱠᱚᱝᱜᱨᱮᱥ ᱵᱟᱹᱜᱤ ᱠᱟᱛᱮ ᱵᱤᱡᱮᱯᱤ ᱨᱮᱠᱚ ᱥᱮᱞᱮᱫ ᱮᱱᱟ᱾ ᱵᱤᱡᱮᱯᱤ ᱨᱮᱱ ᱯᱚᱱᱚᱛ ᱯᱟᱨᱥᱮᱛ ᱥᱩᱠᱟᱱᱛᱚ ᱢᱚᱡᱩᱢᱫᱟᱨ ᱩᱱᱠᱩᱣᱟᱜ ᱛᱤᱨᱮ ᱫᱚᱞᱟᱜ ᱪᱤᱨᱮ ᱥᱟᱵᱟᱫ ᱠᱚᱣᱟ᱾ ᱚᱱᱛᱮ ᱠᱳᱪᱵᱤᱦᱟᱨ 2 ᱱᱚᱢᱵᱚᱨ ᱵᱞᱚᱠ ᱨᱮᱱᱟᱜ ᱢᱚᱫᱷᱩᱯᱩᱨ ᱜᱨᱟᱢ ᱯᱚᱧᱪᱟᱭᱮᱛ ᱨᱮᱱ ᱩᱯᱚᱯᱨᱚᱫᱷᱟᱱ ᱥᱟᱶᱛᱮ ᱴᱤᱮᱢᱥᱤ ᱨᱮᱱ ᱯᱮ ᱡᱚᱱᱟ ᱯᱚᱧᱪᱟᱭᱮᱛ ᱥᱚᱦᱮᱫ ᱠᱮᱱᱫᱨᱤᱭᱚ ᱥᱚᱦᱚᱫ ᱢᱚᱱᱛᱨᱤ ᱱᱤᱥᱤᱛᱷ ᱯᱨᱟᱢᱟᱱᱤᱠᱟᱜ ᱛᱤ ᱥᱟᱵ ᱠᱟᱛᱮ ᱵᱤᱡᱮᱯᱤ ᱨᱮᱠᱚ ᱥᱮᱞᱮᱫ ᱮᱱᱟ᱾ ᱱᱚᱛᱮ ᱫᱟᱨᱟᱠᱟᱱ ᱞᱳᱠᱥᱚᱵᱷᱟ ᱵᱟᱪᱷᱱᱟᱣ ᱨᱮ ᱵᱤᱡᱮᱯᱤ ᱦᱟᱨᱟᱣ ᱫᱤᱥᱟᱹ ᱴᱤᱮᱢᱥᱤ ᱫᱚ ᱯᱚᱱᱚᱛ ᱨᱮ ᱮᱠᱞᱟ ᱜᱮ ᱞᱟᱹᱲᱦᱟᱹᱭᱟ ᱢᱮᱱᱛᱮ ᱫᱚᱞ ᱨᱮᱱ ᱞᱤᱰᱟᱨ ᱟᱨ ᱢᱩᱠᱷᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱟᱨᱦᱚᱸ ᱯᱩᱥᱴᱟᱹᱣ ᱥᱟᱺᱦᱤᱡ ᱮ ᱢᱮᱱ ᱟᱠᱟᱫᱼᱟ᱾ ᱢᱟᱱᱚᱛᱤᱭᱟᱹ ᱵᱮᱱᱟᱨᱡᱤ ᱫᱚ ᱛᱮᱦᱮᱧ ᱢᱟᱞᱫᱟ ᱨᱮ ᱥᱟᱯᱲᱟᱣ ᱢᱤᱫ ᱡᱚᱢᱮᱞᱟ ᱨᱮ ᱵᱷᱟᱥᱚᱱ ᱚᱠᱛᱮ ᱱᱚᱣᱟᱭ ᱢᱮᱱ ᱟᱠᱟᱫᱼᱟ᱾ ᱦᱟᱥᱟ ᱠᱮᱞᱮᱝᱠᱟᱨᱤ ᱥᱟᱶ ᱡᱚᱯᱚᱲ ᱠᱟᱹᱣᱰᱤ ᱞᱚᱭᱪᱷᱚᱭ ᱢᱟᱢᱞᱟ ᱤᱫᱤ ᱠᱟᱛᱮ ᱮᱱᱯᱷᱳᱨᱥᱢᱮᱱᱴ ᱱᱤᱨᱫᱮᱥᱟᱞᱚᱭ, ᱤᱰᱤ ᱫᱚ ᱛᱮᱦᱮᱧ ᱨᱟᱸᱪᱤ ᱨᱮ ᱡᱷᱟᱲᱠᱷᱚᱸᱰ ᱨᱮᱱ ᱢᱩᱠᱷᱭᱟᱹ ᱢᱚᱱᱛᱨᱤ ᱢᱟᱱᱚᱛᱟᱱ ᱦᱮᱢᱚᱱᱛᱚ ᱥᱚᱨᱮᱱ ᱠᱚ ᱡᱮᱨᱟᱭᱮᱭᱟ᱾ ᱢᱟᱱᱚᱛᱟᱱ ᱥᱚᱨᱮᱱ ᱯᱚᱱᱚᱛ ᱨᱮᱭᱟᱜ ᱦᱟᱞᱮᱱᱟᱜ ᱯᱚᱨᱤᱥᱛᱷᱤᱛᱤ ᱤᱫᱤ ᱠᱟᱛᱮ ᱜᱩᱴ ᱨᱮᱱ ᱮᱢᱮᱞᱮ ᱠᱚ ᱥᱟᱶ ᱟᱡᱟᱜ ᱵᱟᱥᱟ ᱚᱲᱟᱜ ᱨᱮ ᱵᱟᱨ ᱪᱚᱦᱴᱟᱭ ᱜᱟᱯᱟᱞᱢᱟᱨᱟᱣ ᱟᱠᱟᱫᱼᱟ᱾ ᱤᱰᱤ ᱫᱚ ᱵᱟᱨᱭᱟ ᱜᱟᱹᱰᱤ ᱟᱨ 36 ᱞᱟᱠᱷ ᱴᱟᱠᱟ ᱠᱚ ᱵᱟᱡᱮᱭᱟᱯᱛᱚ ᱟᱠᱟᱫ ᱨᱮᱦᱚᱸ ᱡᱮᱮᱢᱮᱢ ᱞᱤᱰᱟᱨᱟᱜ ᱦᱩᱫᱤᱥ ᱵᱟᱝ ᱠᱚ ᱧᱟᱢ ᱟᱠᱟᱫᱼᱟ᱾ ᱚᱱᱛᱮ ᱡᱷᱟᱲᱠᱷᱚᱸᱰ ᱨᱮᱱ ᱢᱩᱠᱷᱭᱟᱹ ᱢᱚᱱᱛᱨᱤ ᱱᱤᱠᱷᱳᱡᱽ ᱟᱨ ᱱᱚᱛᱮ ᱟᱡᱤᱡ ᱮᱨᱟ ᱯᱚᱱᱚᱛ ᱨᱮᱱ ᱢᱩᱠᱷᱭᱟᱹ ᱢᱚᱱᱛᱨᱤᱭᱟᱜ ᱯᱚᱫᱽ ᱨᱮ ᱫᱩᱲᱩᱵ ᱨᱮᱭᱟᱜ ᱠᱟᱛᱷᱟ ᱦᱮᱱᱟᱜᱼᱟ ᱢᱮᱱᱛᱮ ᱵᱤᱡᱮᱯᱤ ᱨᱮᱱ ᱮᱢᱯᱤ ᱱᱤᱥᱤᱠᱟᱱᱛᱚ ᱫᱩᱵᱮ ᱞᱟᱹᱞᱤᱥ ᱟᱠᱟᱫᱼᱟ᱾ ᱛᱚᱵᱮ ᱢᱩᱠᱷᱭᱟᱹ ᱢᱚᱱᱛᱨᱤ ᱫᱚ ᱱᱟᱣᱟ ᱫᱤᱞᱞᱤ ᱨᱮᱱ ᱤᱰᱤ ᱚᱯᱷᱤᱥᱟᱨ ᱠᱚ ᱵᱤᱨᱩᱫᱷ ᱟᱡ ᱠᱚ ᱦᱚᱭᱨᱟᱱᱮ ᱠᱟᱱᱟ ᱞᱟᱹᱞᱤᱥ ᱠᱟᱛᱮ ᱨᱟᱸᱪᱤ ᱨᱮ ᱮᱯᱷᱟᱭᱟᱨ ᱟᱠᱟᱫᱼᱟ᱾ ᱢᱮᱱ ᱛᱚᱨᱟ ᱞᱮᱠ ᱠᱟᱱᱟ, ᱤᱰᱤ ᱫᱚ ᱢᱟᱦᱫᱮᱨᱚᱜ ᱢᱟᱱᱚᱛᱟᱱ ᱦᱮᱢᱚᱱᱛᱚ ᱥᱚᱨᱮᱱᱟᱜ ᱱᱟᱣᱟ ᱫᱤᱞᱞᱤ ᱨᱮᱭᱟᱜ ᱚᱲᱟᱜ ᱠᱚ ᱡᱟᱨᱯᱟ ᱞᱮᱫᱼᱟ᱾ ᱚᱱᱟ ᱛᱟᱭᱚᱢ ᱤᱰᱤ ᱫᱚ ᱢᱟᱱᱚᱛᱟᱱ ᱥᱚᱨᱮᱱ ᱵᱤᱨᱩᱫᱷ ᱞᱩᱠ ᱟᱣᱩᱴ ᱱᱳᱴᱤᱥ ᱠᱚ ᱡᱟᱹᱨᱤ ᱟᱠᱟᱫᱼᱟ᱾ ᱡᱷᱟᱲᱠᱷᱚᱸᱰ ᱥᱟᱶᱛᱮ ᱟᱲᱮᱯᱟᱥᱮ ᱮᱞᱟᱠᱟ ᱨᱮᱭᱟᱜ ᱜᱷᱩᱨᱱᱤ ᱵᱷᱟᱱᱰᱚ ᱚᱨᱥᱚᱝ ᱛᱮ ᱱᱚᱣᱟ ᱯᱚᱱᱚᱛ ᱨᱮ ᱛᱮᱦᱮᱧ ᱦᱚᱸ ᱫᱟᱜ ᱡᱟᱹᱲᱤ ᱨᱮᱱᱟᱜ ᱟᱜᱟᱢ ᱟᱵᱷᱟᱥ ᱮᱢ ᱟᱠᱟᱱᱟ᱾ ᱩᱛᱛᱚᱨ ᱟᱨ ᱫᱚᱠᱷᱤᱱ 24 ᱯᱚᱨᱜᱚᱱᱟ, ᱯᱩᱨᱩᱵ ᱢᱮᱫᱤᱱᱯᱩᱨ, ᱦᱟᱣᱲᱟ, ᱠᱳᱞᱠᱟᱛᱟ, ᱦᱩᱜᱽᱞᱤ, ᱯᱩᱨᱩᱵ ᱵᱚᱨᱫᱷᱚᱢᱟᱱ ᱟᱨ ᱱᱚᱫᱤᱭᱟ ᱨᱮ ᱢᱮᱭᱟᱝ ᱦᱟᱹᱵᱤᱡ ᱦᱟᱹᱞᱠᱟᱹ ᱠᱷᱚᱱ ᱢᱟᱹᱡᱷᱟᱹᱨᱤ ᱧᱚᱜ ᱫᱟᱜ ᱡᱟᱹᱲᱤ ᱨᱮᱱᱟᱜ ᱟᱸᱥ ᱦᱮᱱᱟᱜᱼᱟ᱾ ᱯᱩᱨᱩᱞᱤᱭᱟ, ᱡᱷᱟᱲᱜᱨᱟᱢ, ᱯᱚᱪᱷᱤᱢ ᱢᱮᱫᱤᱱᱯᱩᱨ, ᱵᱟᱸᱠᱩᱲᱟ ᱟᱨ ᱵᱤᱨᱵᱷᱩᱢ ᱨᱮᱫᱚ ᱦᱚᱭ ᱦᱤᱸᱥᱤᱫ ᱱᱟᱯᱟᱭ ᱜᱮ ᱛᱟᱦᱮᱱᱟ᱾ ᱛᱚᱵᱮ ᱜᱟᱯᱟ ᱟᱨ ᱢᱮᱭᱟᱝ ᱢᱤᱫ ᱵᱟᱨ ᱡᱟᱭᱜᱟ ᱨᱮ ᱡᱷᱤᱴᱤᱠ ᱡᱟᱹᱲᱤ ᱦᱩᱭ ᱫᱟᱲᱮᱭᱟᱜᱼᱟ᱾ ᱚᱱᱛᱮ ᱡᱚᱞᱯᱟᱭᱜᱩᱲᱤ, ᱟᱞᱤᱯᱩᱨᱫᱩᱣᱟᱨ, ᱠᱟᱞᱤᱢᱯᱚᱝ, ᱩᱛᱛᱚᱨ ᱟᱨ ᱫᱚᱠᱷᱤᱱ ᱫᱤᱱᱟᱡᱽᱯᱩᱨ, ᱢᱟᱞᱫᱟ ᱨᱮᱦᱚᱸ ᱟᱵᱚᱦᱟᱣᱟ ᱫᱚ ᱱᱟᱯᱟᱭ ᱜᱮ ᱛᱟᱦᱮᱱᱟ᱾ ᱛᱚᱵᱮ ᱱᱚᱣᱟ ᱠᱚ ᱡᱮᱞᱟ ᱨᱮᱦᱚᱸ ᱫᱟᱨᱟᱠᱟᱱ ᱯᱮ ᱢᱟᱦᱟ ᱦᱟᱹᱞᱠᱟᱹ ᱧᱚᱜ ᱫᱟᱜ ᱡᱟᱹᱲᱤ ᱨᱮᱱᱟᱜ ᱟᱸᱥ ᱦᱮᱱᱟᱜᱼᱟ ᱢᱮᱱᱛᱮ ᱟᱞᱤᱯᱩᱨ ᱦᱚᱭ ᱦᱤᱸᱥᱤᱫ ᱫᱚᱯᱛᱚᱨ ᱰᱚᱜᱚᱨ ᱨᱮ ᱵᱟᱰᱟᱭ ᱟᱠᱟᱱᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟᱬᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢᱮᱫᱟ᱾ ᱱᱤᱛᱚᱜ ᱟᱸᱡᱚᱢ ᱯᱮ ᱥᱮᱨᱮᱧ ᱨᱩᱥᱤᱠᱟ ᱚᱱᱤᱞ ᱠᱚᱭᱱᱰᱟ ᱥᱟᱶ ᱠᱩᱠᱞᱤ ᱨᱚᱯᱚᱲ᱾ ᱠᱩᱠᱞᱤ ᱨᱮᱫᱚ ᱨᱟᱢᱢᱳᱦᱚᱱ ᱵᱟᱥᱠᱮ᱾ ᱥᱟᱱᱛᱟᱲᱤ ᱟᱠᱷᱲᱟ ᱨᱮᱱ ᱢᱤᱫ ᱚᱠᱛᱚ ᱨᱮᱱ ᱧᱩᱛᱩᱢᱟᱱ ᱥᱮᱨᱮᱧ ᱨᱩᱥᱤᱠᱟ ᱚᱱᱤᱞ ᱠᱩᱢᱟᱨ ᱠᱚᱭᱰᱟ ᱛᱮᱦᱮᱧ ᱞᱮ ᱱᱮᱣᱛᱟ ᱟᱠᱟᱫᱮᱭᱟ᱾ ᱚᱱᱤᱞ ᱵᱟᱹᱵᱩ, ᱟᱞᱮ ᱯᱟᱦᱴᱟ ᱠᱷᱚᱱ, ᱥᱟᱱᱛᱟᱲᱤ ᱟᱠᱷᱲᱟ ᱯᱟᱦᱴᱟ ᱠᱷᱚᱱ ᱢᱟ ᱡᱚᱦᱟᱨ᱾ ᱡᱚᱦᱟᱨ᱾ ᱚᱱᱤᱞ ᱵᱟᱹᱵᱩ, ᱟᱢᱟᱜ ᱡᱟᱱᱟᱢ ᱟᱛᱳ ᱫᱤᱥᱚᱢ ᱫᱚ ᱚᱠᱟᱨᱮ ᱠᱟᱱᱟ? ᱵᱟᱸᱠᱩᱲᱟ ᱡᱮᱞᱟ ᱨᱮᱱᱟᱜ ᱥᱟᱨᱮᱝᱜᱟ ᱛᱷᱟᱱᱟ ᱠᱚᱫᱚᱢ ᱰᱚᱦᱨᱟ ᱟᱛᱳ ᱨᱮ᱾ ᱱᱤᱛᱚᱜ ᱩᱢᱮᱨ ᱫᱚ ᱛᱤᱱᱟᱹᱜ ᱛᱟᱢ? 62 ᱥᱮᱨᱢᱟ᱾ 62 ᱵᱚᱪᱷᱚᱨ ᱩᱢᱮᱨ ᱛᱟᱢ ᱱᱤᱛᱚᱜ᱾ ᱥᱮᱨᱮᱧ ᱪᱟᱨᱪᱟ ᱫᱚ ᱚᱠᱟ ᱞᱮᱠᱟ ᱠᱟᱛᱮ ᱟᱢᱮᱢ ᱦᱮᱡ ᱞᱮᱱᱟ? ᱯᱳᱭᱞᱳ ᱛᱚ ᱜᱚ ᱵᱟᱵᱟ ᱥᱠᱩᱞ ᱨᱮᱠᱤᱱ ᱯᱟᱲᱦᱟᱣ ᱠᱤᱱ ᱫᱷᱩᱨᱟᱹᱣ ᱞᱤᱫᱤᱧᱟ᱾ ᱟᱫᱚ ᱥᱠᱩᱞ ᱨᱮ ᱛᱟᱦᱮᱱ ᱛᱩᱞᱩᱡ ᱜᱮ ᱢᱤᱫᱴᱮᱱ ᱫᱤᱠᱩᱣᱟᱜ ᱥᱮᱨᱮᱧ ᱠᱚ ᱟᱸᱡᱚᱢ ᱵᱟᱲᱟᱭᱟ᱾ ᱟᱞᱮ ᱫᱚ ᱠᱟᱹᱴᱤᱡ ᱫᱤᱠᱩ ᱟᱛᱳ ᱦᱚᱲ ᱠᱟᱱᱟᱞᱮ, ᱡᱟᱯᱟᱜ ᱨᱮᱱ᱾ ᱟᱫᱚ ᱤᱱᱠᱟᱹᱛᱮ ᱚᱱᱟ ᱚᱱᱠᱟ ᱛᱤᱨᱭᱳ ᱚᱨᱚᱝ ᱨᱮ ᱤᱧ ᱦᱚᱸ ᱡᱷᱳᱸᱠ ᱦᱮᱡ ᱟᱹᱫᱤᱧ ᱛᱟᱦᱮᱸᱫ᱾ ᱢᱤᱫᱴᱟᱝ ᱚᱸᱰᱮ ᱫᱤᱠᱩ ᱠᱚᱲᱟ ᱛᱤᱨᱭᱳᱭ ᱚᱨᱚᱝ ᱛᱟᱦᱮᱸᱫ, ᱟᱫᱚ ᱩᱱᱤ ᱟᱸᱡᱚᱢ ᱛᱮ ᱢᱮᱱᱫᱟ, "ᱤᱧ ᱦᱚᱸᱧ ᱴᱷᱟᱹᱣᱠᱟᱹᱭᱟ᱾" ᱟᱪᱪᱷᱟ᱾ ᱯᱟᱲᱦᱟᱣ ᱯᱟᱲᱦᱟᱣ ᱛᱩᱞᱩᱡ᱾ ᱩᱱ ᱫᱚ ᱛᱤᱱᱟᱹᱜ ᱜᱟᱱ ᱩᱢᱮᱨ ᱛᱟᱢ? ᱩᱱ ᱫᱚ 14 ᱵᱚᱪᱷᱚᱨ ᱜᱟᱱ᱾ ᱟᱫᱚ ᱛᱤᱨᱭᱳ ᱚᱨᱚᱝ ᱤᱧ ᱯᱟᱹᱨᱠᱟᱹᱣ ᱮᱱᱟ᱾ ᱯᱟᱹᱨᱠᱟᱹᱣ ᱮᱱ ᱠᱷᱟᱱ ᱟᱫᱚ ᱫᱤᱠᱩ ᱛᱤᱨᱭᱳ ᱚᱨᱚᱝ ᱵᱷᱟᱜᱮ ᱜᱤᱧ ᱟᱭᱚᱛᱛᱚ ᱠᱮᱫᱟ᱾ ᱤᱱᱠᱟᱹ ᱠᱟᱛᱮ ᱡᱮ ᱦᱟᱭ ᱥᱠᱩᱞ ᱠᱷᱚᱱ ᱡᱚᱠᱷᱚᱱ ᱠᱚᱞᱮᱡᱽ ᱨᱤᱧ ᱦᱮᱡ ᱮᱱᱟ, ᱩᱱ ᱦᱚᱸ ᱛᱤᱨᱭᱳ ᱫᱚ ᱛᱟᱦᱮᱱ ᱛᱤᱧ ᱜᱮ ᱛᱟᱦᱮᱸᱫ᱾ ᱟᱫᱚ ᱠᱚᱞᱮᱡᱽ, ᱠᱚᱞᱮᱡᱽ ᱫᱚ ᱚᱠᱟᱨᱮᱢ ᱯᱟᱲᱦᱟᱣ ᱞᱮᱱᱟ? ᱯᱟᱸᱪᱢᱩᱲᱟᱹ ᱠᱚᱞᱮᱡᱽ ᱨᱮ᱾ ᱛᱚ ᱚᱸᱰᱮ ᱠᱚᱞᱮᱡᱽ ᱨᱮᱱᱟᱜ ᱵᱤᱵᱷᱤᱱᱱᱚ ᱚᱱᱩᱥᱴᱷᱟᱱ ᱠᱚᱨᱮ ᱟᱫᱚ ᱛᱤᱨᱭᱳᱧ ᱚᱨᱚᱝ ᱛᱟᱦᱮᱸᱫ᱾ ᱯᱨᱤᱱᱥᱤᱯᱟᱞ ᱦᱚᱸ ᱵᱮᱥᱟᱹᱧ ᱛᱟᱦᱮᱸᱫ, ᱡᱮᱠᱳᱱᱳ ᱚᱱᱩᱥᱴᱷᱟᱱ ᱠᱚᱨᱮ ᱟᱫᱚ ᱫᱤᱠᱩ ᱛᱮᱱᱟᱜ ᱛᱤᱨᱭᱳᱧ ᱚᱨᱚᱝ ᱛᱟᱦᱮᱸᱫ᱾ ᱟᱪᱪᱷᱟ, ᱥᱟᱱᱛᱟᱲᱤ ᱥᱮᱨᱮᱧ ᱪᱟᱨᱪᱟ ᱥᱮᱫ ᱫᱚ ᱛᱟᱦᱚᱞᱮ ᱚᱠᱟ ᱞᱮᱠᱟ ᱠᱟᱛᱮ? ᱦᱮᱸ, ᱟᱫᱚ ᱠᱚᱞᱮᱡᱽ ᱠᱷᱚᱱ ᱵᱤᱮ ᱯᱟᱥ ᱠᱟᱛᱮ ᱡᱚᱠᱷᱚᱱᱤᱧ ᱩᱰᱩᱠ ᱮᱱᱟ, ᱟᱫᱚ ᱩᱱ ᱫᱚ ᱠᱳᱞᱠᱟᱛᱟ ᱟᱠᱟᱥᱵᱟᱱᱤ ᱦᱩᱭᱩᱜ ᱮᱦᱚᱵᱚᱜ ᱞᱟᱹᱜᱤᱫᱚᱜ ᱠᱟᱱᱟ, ᱮᱦᱚᱵᱚᱜᱼᱟ ᱱᱚᱝᱠᱟ ᱢᱤᱫᱴᱟᱝ ᱠᱟᱛᱷᱟ ᱟᱸᱡᱚᱢ ᱮᱱᱟ᱾ ᱟᱫᱚ ᱚᱱᱟ ᱠᱚ ᱟᱸᱡᱚᱢ ᱠᱟᱛᱮ ᱛᱟᱦᱚᱞᱮ ᱥᱟᱱᱛᱟᱲᱤ ᱪᱚᱨᱪᱟ ᱦᱩᱭᱩᱜᱼᱟ᱾ ᱟᱫᱚ ᱡᱮᱦᱮᱛᱩ ᱫᱤᱠᱩ ᱥᱮᱨᱮᱧᱟᱜ ᱨᱟᱦᱟ ᱠᱟᱹᱴᱤᱡ ᱤᱧ ᱵᱟᱰᱟᱭᱟ, ᱟᱫᱚ ᱚᱱᱠᱟ ᱞᱮᱠᱟᱛᱮ ᱥᱮᱨᱮᱧ ᱦᱚᱸ ᱟᱫᱚᱧ ᱢᱮᱱᱫᱟ, ᱛᱟᱦᱚᱞᱮ ᱛᱤᱨᱭᱳ ᱚᱨᱚᱝ ᱛᱚ ᱫᱤᱠᱩ ᱛᱮᱨᱮᱧ ᱵᱟᱰᱟᱭᱟ, ᱥᱟᱱᱛᱟᱲᱤ ᱟᱫᱚ ᱥᱮᱨᱮᱧ ᱦᱩᱭᱩᱜᱼᱟ᱾ ᱛᱟᱦᱚᱞᱮ ᱤᱱᱟᱹᱨᱮ ᱥᱮᱨᱮᱧ ᱨᱤᱧ ᱦᱮᱡ ᱮᱱᱟ᱾ ᱪᱤᱠᱟᱹᱛᱤᱧ ᱴᱷᱟᱹᱣᱠᱟᱹᱭᱟ? ᱛᱟᱦᱚᱞᱮ ᱤᱪᱪᱷᱟᱹ ᱠᱟᱛᱮ ᱦᱚᱸᱛᱚ ᱩᱯᱟᱹᱭ ᱵᱟᱹᱱᱩᱜᱼᱟ᱾ ᱛᱟᱦᱚᱞᱮ ᱟᱸᱡᱚᱢ ᱟᱸᱡᱚᱢ ᱛᱮᱜᱮ ᱚᱱᱟ ᱠᱚᱨᱮᱱ ᱢᱤᱫ ᱵᱟᱨ ᱟᱛᱳ ᱨᱮᱱ ᱵᱚᱭᱦᱟ ᱠᱚ, ᱫᱟᱫᱟ ᱛᱮᱠᱚ ᱱᱚᱝᱠᱟ, ᱩᱱᱠᱩ ᱴᱷᱮᱱᱤᱧ ᱟᱫᱚᱧ ᱢᱮᱱᱫᱟ, ᱪᱮᱫ ᱞᱮᱠᱟᱨᱮ ᱥᱟᱱᱛᱟᱲᱤ ᱥᱮᱨᱮᱧ, ᱪᱤᱠᱟᱹ ᱫᱚᱝ ᱞᱟᱜᱽᱲᱮ ᱟᱵᱚᱣᱟᱜ ᱡᱟᱦᱟᱸ ᱠᱚ ᱢᱮᱱᱟᱜᱼᱟ᱾ ᱛᱚ ᱫᱚᱝ ᱞᱟᱜᱽᱲᱮ, ᱵᱟᱦᱟ ᱥᱚᱦᱨᱟᱭ, ᱱᱚᱣᱟ ᱠᱚ ᱛᱚ ᱤᱧ ᱛᱚ ᱢᱟᱱᱮ ᱟᱢ ᱥᱠᱩᱞ ᱞᱟᱭᱤᱯᱷ ᱨᱮ, ᱥᱠᱩᱞ ᱠᱚᱞᱮᱡᱽ ᱞᱟᱭᱤᱯᱷ ᱨᱮᱫᱚ ᱩᱱᱟᱹᱜ ᱪᱚᱨᱪᱟ ᱫᱚ ᱵᱟᱹᱱᱩᱜᱼᱟ᱾ ᱟᱪᱪᱷᱟ᱾ ᱛᱟᱦᱚᱞᱮ ᱚᱱᱟ ᱠᱚ ᱟᱭᱚᱛᱛᱚ ᱞᱮᱠᱷᱟᱱ ᱫᱚ ᱱᱟᱜ ᱠᱷᱟᱱ ᱟᱹᱰᱤ ᱡᱚᱴᱤᱞ ᱨᱤᱧ ᱯᱟᱲᱟᱜ ᱠᱟᱱᱟ᱾ ᱛᱟᱦᱚᱞᱮ ᱢᱟᱱᱮ ᱚᱱᱟ ᱛᱟᱲ ᱵᱟᱹᱧ ᱵᱟᱰᱟᱭᱟ ᱥᱮᱨᱮᱧ ᱨᱮᱱᱟᱜ, ᱟᱵᱚ ᱥᱟᱱᱛᱟᱲᱤ ᱥᱮᱨᱮᱧ᱾ ᱛᱟᱦᱚᱞᱮ ᱚᱱᱠᱟ ᱤᱧ ᱱᱤᱡ ᱟᱯᱱᱟᱨ ᱛᱮᱜᱮ ᱢᱤᱫᱴᱟᱝ ᱤᱧ ᱦᱩᱫᱤᱥ ᱠᱮᱫᱟ᱾ ᱟᱫᱚ ᱫᱚᱝ ᱞᱟᱜᱽᱲᱮ ᱵᱟᱦᱟ ᱥᱚᱦᱨᱟᱭ ᱡᱚᱠᱷᱚᱱ ᱩᱱᱠᱩᱧ ᱠᱚ ᱟᱸᱡᱚᱢᱟᱹᱧᱟ, ᱟᱫᱚ ᱠᱟᱹᱴᱤᱡ ᱞᱟᱜᱽᱲᱮ ᱨᱮᱱᱟᱜ ᱛᱟᱲ ᱟᱹᱰᱤ ᱠᱟᱹᱴᱤᱡ ᱥᱚᱡᱷᱮᱧ ᱢᱚᱱᱮ ᱠᱮᱫᱟ᱾ ᱟᱪᱪᱷᱟ᱾ ᱚᱱᱟ ᱠᱚᱫᱚ ᱮᱴᱟᱜ ᱠᱚᱫᱚ ᱡᱚᱴᱤᱞᱤᱧ ᱢᱚᱱᱮ ᱠᱮᱫᱟ᱾ ᱛᱟᱦᱚᱞᱮ ᱤᱧ ᱚᱱᱟ ᱞᱟᱜᱽᱲᱮ ᱛᱟᱲ ᱛᱮ ᱤᱧ ᱥᱮᱨᱮᱧ ᱚᱞᱟ᱾ ᱛᱟᱦᱚᱞᱮ ᱚᱱᱟ ᱥᱮᱨᱮᱧ ᱚᱞ ᱠᱮᱫ ᱠᱷᱟᱱ, ᱟᱫᱚ ᱚᱱᱟ ᱥᱮᱨᱮᱧ ᱤᱧ ᱥᱮᱨᱮᱧ ᱯᱟᱹᱨᱠᱟᱹᱣ ᱮᱱᱟ, ᱦᱮᱣᱟ ᱮᱱᱟ᱾ ᱟᱫᱚ ᱛᱩᱢᱫᱟᱜ ᱴᱟᱢᱟᱠ ᱛᱮ ᱫᱚᱝ ᱞᱟᱜᱽᱲᱮ ᱛᱟᱲ ᱛᱮ ᱟᱫᱚ ᱚᱱᱟ ᱥᱮᱨᱮᱧ ᱠᱚᱫᱚ ᱥᱮᱨᱮᱧ ᱮᱢ ᱦᱮᱣᱟᱭᱮᱱᱟ᱾ ᱦᱮᱣᱟᱭᱮᱱᱟ᱾ ᱦᱮᱣᱟᱭᱮᱱᱟᱢ᱾ ᱤᱱᱟᱹ ᱠᱟᱛᱮᱫ ᱟᱢ ᱱᱚᱰᱮ ᱥᱟᱱᱛᱟᱲᱤ ᱟᱠᱷᱲᱟ ᱨᱮᱫᱚ ᱛᱟᱦᱚᱞᱮ ᱚᱠᱟ ᱞᱮᱠᱟ ᱠᱟᱛᱮᱫ, ᱱᱚᱰᱮ ᱠᱤ ᱚᱰᱤᱥᱚᱱ ᱮᱢ ᱠᱟᱛᱮᱢ ᱦᱮᱡ ᱞᱮᱱᱟ ᱥᱮ ᱚᱠᱟ ᱞᱮᱠᱟ ᱠᱟᱛᱮ ᱱᱚᱰᱮ ᱫᱚᱢ? ᱠᱳᱞᱠᱟᱛᱟ ᱨᱮ ᱥᱮᱱᱴᱟᱨ ᱡᱚᱠᱷᱚᱱᱮ ᱮᱢ ᱮᱱᱟ, ᱚᱱᱟ ᱞᱟᱦᱟᱨᱮ ᱱᱚᱰᱮᱱ ᱠᱚ ᱢᱮᱱᱫᱟ ᱡᱮ ᱥᱟᱱᱛᱟᱲᱤ ᱥᱮᱨᱮᱧ ᱵᱤᱵᱷᱟᱜᱽ ᱠᱷᱩᱞᱟᱹᱜᱼᱟ, ᱟᱨ ᱛᱟᱦᱚᱞᱮ ᱚᱠᱟ ᱠᱚᱨᱮᱱ ᱥᱤᱞᱯᱤ ᱢᱮᱱᱟᱜ ᱠᱚᱣᱟ? ᱟᱪᱪᱷᱟ, ᱟᱪᱪᱷᱟ᱾ ᱟᱫᱚ ᱩᱱᱫᱚ ᱥᱤᱞᱫᱟᱹ ᱥᱩᱨ ᱠᱩᱢᱟᱨᱫᱟ ᱟᱛᱳ ᱨᱮ ᱟᱥᱮᱠᱟ ᱨᱮᱱᱟᱜ ᱥᱮᱨᱢᱟ ᱯᱩᱨᱟᱹᱣ ᱥᱮᱨᱢᱟ ᱯᱩᱨᱟᱹᱣ ᱢᱤᱫᱩᱱ ᱦᱩᱭ ᱞᱮᱱᱟ᱾ ᱟᱞᱟᱫᱟ ᱨᱮ ᱢᱤᱫᱩᱱ ᱵᱟᱦᱨᱮ ᱨᱮ ᱩᱱᱠᱩ ᱡᱟᱦᱟᱸᱭ ᱠᱚᱠᱚ ᱥᱮᱱ ᱞᱮᱱᱟ ᱱᱚᱰᱮ ᱠᱷᱚᱱ, ᱩᱱᱠᱩ ᱯᱳᱭᱞᱳᱢ ᱥᱮᱨᱮᱧ ᱞᱮᱫᱟ᱾ ᱥᱮᱨᱮᱧ᱾ ᱱᱚᱰᱮ ᱠᱷᱚᱱ? ᱱᱚᱰᱮ ᱢᱟᱱᱮ 1975 ᱨᱮ, 15 ᱚᱜᱟᱥᱴ᱾ ᱟᱪᱪᱷᱟ᱾ ᱮᱱ ᱦᱤᱞᱳᱜ ᱜᱮ ᱯᱳᱭᱞᱳ ᱮᱦᱚᱵ ᱮᱱ ᱛᱟᱵᱚᱱᱟ ᱮᱦᱚᱵ ᱮᱱᱟ᱾ ᱟᱫᱚ ᱩᱱᱨᱮ ᱚᱱᱟ ᱥᱮᱨᱮᱧ᱾ ᱚᱠᱟᱴᱟᱜ ᱥᱮᱨᱮᱧ ᱩᱪᱷᱟᱹᱱ ᱞᱮᱱᱟ, ᱟᱢ ᱠᱤ ᱢᱚᱱᱮ ᱢᱮᱱᱟᱜ ᱛᱟᱢᱟ? ᱟᱫᱚ ᱯᱳᱭᱞᱳ ᱚᱱᱟ ᱩᱪᱷᱟᱹᱱ ᱞᱮᱱᱟ ᱡᱚᱦᱟᱨ ᱟᱭᱳ ᱡᱟᱱᱟᱢ ᱫᱤᱥᱚᱢ᱾ ᱚᱱᱟ ᱜᱮ ᱢᱟᱥᱮ ᱥᱮᱨᱮᱧ ᱠᱟᱛᱮᱫ ᱟᱸᱡᱚᱢ ᱟᱵᱚᱱ ᱢᱮ᱾ ᱡᱚᱦᱟᱨ ᱟᱭᱳ ᱡᱟᱱᱟᱢ ᱫᱤᱥᱚᱢ, ᱟᱢᱤᱧ ᱡᱚᱦᱟᱨᱟ᱾ ᱱᱚᱝᱠᱟ ᱫᱟᱭᱟ ᱥᱚᱱᱚᱛ ᱫᱩᱞᱟᱹᱲ ᱟᱫᱚ ᱵᱟᱝ ᱤᱧ ᱧᱟᱢ᱾ ᱱᱚᱝᱠᱟ ᱫᱟᱭᱟ ᱥᱚᱱᱚᱛ ᱫᱩᱞᱟᱹᱲ ᱟᱫᱚ ᱵᱟᱝ ᱤᱧ ᱧᱟᱢ᱾ ᱡᱚᱦᱟᱨ ᱟᱭᱳ ᱡᱟᱱᱟᱢ ᱫᱤᱥᱚᱢ, ᱟᱢᱤᱧ ᱡᱚᱦᱟᱨᱟᱢ᱾ ᱱᱚᱝᱠᱟ ᱫᱟᱭᱟ ᱥᱚᱱᱚᱛ ᱫᱩᱞᱟᱹᱲ ᱟᱫᱚ ᱵᱟᱝ ᱤᱧ ᱧᱟᱢ᱾ ᱵᱟᱹᱭᱥᱟᱹᱠᱷ ᱡᱷᱮᱸᱴ ᱚᱛ ᱠᱷᱮᱛ ᱥᱮᱸᱜᱮᱞ ᱞᱮᱠᱟ ᱞᱚᱞᱚ, ᱢᱟᱹᱱᱢᱤ ᱡᱤᱣᱤ ᱟᱛᱟ ᱦᱩᱞᱟᱹ ᱦᱚᱲᱢᱚ ᱡᱷᱤᱠ ᱡᱷᱚᱞᱚ᱾ ᱥᱮᱛᱟᱜ ᱥᱤᱸᱜᱟᱹᱲ ᱟᱢᱜᱮ ᱟᱭᱳ ᱦᱚᱭ ᱛᱮᱜᱮ ᱨᱮᱭᱟᱲᱟᱢ ᱜᱚ᱾ ᱱᱚᱝᱠᱟ ᱫᱟᱭᱟ ᱥᱚᱱᱚᱛ ᱫᱩᱞᱟᱹᱲ ᱟᱫᱚ ᱵᱟᱝ ᱤᱧ ᱧᱟᱢ᱾ ᱡᱚᱦᱟᱨ ᱟᱭᱳ ᱡᱟᱱᱟᱢ ᱫᱤᱥᱚᱢ, ᱟᱢᱤᱧ ᱡᱚᱦᱟᱨᱟᱢ᱾ ᱱᱚᱝᱠᱟ ᱫᱟᱭᱟ ᱥᱚᱱᱚᱛ ᱫᱩᱞᱟᱹᱲ ᱟᱫᱚ ᱵᱟᱝ ᱤᱧ ᱧᱟᱢ᱾ ᱚᱱᱤᱞ ᱵᱟᱹᱵᱩ, ᱟᱫᱚ ᱨᱮᱰᱤᱭᱳ ᱨᱮ ᱚᱰᱤᱥᱚᱱ ᱮᱢ ᱮᱢ ᱞᱮᱫᱟ? ᱨᱮᱰᱤᱭᱳ ᱨᱮ ᱚᱰᱤᱥᱚᱱ ᱤᱧ ᱮᱢ ᱞᱮᱫᱟ᱾ ᱞᱮᱛᱟᱲ ᱜᱮ ᱤᱱᱟᱹ ᱛᱟᱭᱚᱢ ᱟᱫᱚᱢ ᱥᱮᱨᱮᱧ ᱤᱫᱤᱭᱮᱫᱟ᱾ ᱠᱳᱞᱠᱟᱛᱟ ᱨᱮ ᱨᱮᱰᱤᱭᱳ ᱥᱮᱱᱴᱟᱨ ᱨᱮ ᱫᱟᱣ ᱤᱧ ᱧᱟᱢ ᱠᱮᱫ ᱠᱷᱟᱱ, ᱟᱫᱚᱧ ᱩᱭᱦᱟᱹᱨ ᱠᱮᱫᱟ ᱡᱮ ᱱᱚᱣᱟ ᱛᱟᱞᱟᱛᱮ ᱫᱤᱥᱚᱢ ᱦᱚᱲ ᱠᱚ ᱟᱸᱡᱚᱢ ᱮᱫᱟ ᱤᱧᱟᱹᱜ ᱥᱮᱨᱮᱧ᱾ ᱟᱫᱚ ᱚᱱᱟ ᱞᱮᱠᱟᱛᱮ ᱩᱭᱦᱟᱹᱨ ᱛᱟᱦᱮᱸᱫ ᱡᱮ ᱥᱟᱶᱛᱟ ᱟᱵᱚ ᱫᱚ ᱟᱹᱰᱤ ᱞᱤᱪᱟᱹᱲ ᱨᱮ ᱢᱮᱱᱟᱜ ᱵᱚᱱᱟ, ᱞᱟᱛᱟᱨ ᱨᱮ ᱢᱮᱱᱟᱜ ᱵᱚᱱᱟ, ᱚᱱᱟ ᱡᱩᱫᱤ ᱚᱱᱟ ᱟᱵᱚᱣᱟᱜ ᱡᱟᱦᱟᱸ ᱟᱸᱫᱷᱟ ᱯᱟᱹᱛᱭᱟᱹᱣ ᱠᱚ ᱚᱱᱟ ᱢᱮᱱᱟᱜᱼᱟ, ᱚᱱᱟ ᱡᱩᱫᱤ ᱵᱟᱝ ᱥᱟᱦᱟᱜᱼᱟ, ᱮᱱᱠᱷᱟᱱ ᱥᱟᱶᱛᱟ ᱦᱚᱸ ᱪᱮᱛᱟᱱ ᱥᱮᱫ ᱵᱟᱝ ᱨᱟᱠᱟᱵᱚᱜᱼᱟ᱾ ᱟᱫᱚ ᱚᱱᱟᱛᱮ ᱟᱵᱚ ᱫᱚᱧ ᱧᱮᱞ ᱠᱚ ᱛᱟᱦᱮᱸᱫ ᱰᱟᱹᱱ ᱢᱮᱱᱛᱮ ᱠᱚ ᱠᱩᱴᱟᱹᱢ ᱜᱚᱡ ᱮᱫ ᱠᱚᱣᱟ ᱦᱚᱲ᱾ ᱵᱮᱥᱤ ᱫᱚ ᱡᱟᱦᱟᱸᱭ ᱦᱟᱺᱰᱤ ᱯᱟᱹᱣᱨᱟᱹ ᱥᱮᱫ, ᱚᱲᱟᱜ ᱥᱚᱝᱥᱟᱨ ᱨᱮ ᱡᱚᱢᱟᱜ ᱧᱩᱣᱟᱜ ᱵᱟᱹᱱᱩᱜ ᱛᱟᱠᱚᱣᱟ, ᱢᱮᱱᱠᱷᱟᱱ ᱦᱟᱺᱰᱤ ᱯᱟᱹᱣᱨᱟᱹ ᱠᱚ ᱧᱩᱭᱮᱫᱟ᱾ ᱚᱱᱠᱟ ᱞᱮᱠᱟᱛᱮ ᱜᱤᱫᱟᱹᱨ ᱯᱤᱫᱟᱹᱨ ᱠᱚ ᱵᱟᱝ ᱠᱚ ᱧᱮᱞᱮᱫ ᱠᱚᱣᱟ, ᱚᱞ ᱯᱟᱲᱦᱟᱣ ᱵᱟᱝ ᱠᱚ ᱴᱷᱟᱹᱣᱠᱟᱹᱭᱮᱫᱟ᱾ ᱟᱫᱚ ᱚᱱᱟ ᱠᱚ ᱩᱭᱦᱟᱹᱨ ᱠᱟᱛᱮ ᱜᱮ ᱤᱧ ᱥᱮᱨᱮᱧᱤᱧ ᱚᱱᱟᱨᱤᱧ ᱚᱞ ᱞᱮᱫᱟ, ᱚᱱᱟᱧ ᱥᱮᱨᱮᱧ ᱞᱮᱫᱟ, ᱚᱱᱟ ᱠᱚ ᱥᱮᱨᱮᱧ ᱟᱠᱟᱥᱵᱟᱱᱤ ᱠᱷᱚᱱ ᱩᱪᱷᱟᱹᱱ ᱮᱦᱚᱵ ᱮᱱᱟ᱾ ᱦᱮᱸ, ᱚᱱᱟ ᱥᱮᱨᱮᱧ ᱜᱮ ᱢᱟ ᱛᱮᱦᱮᱧ ᱦᱚᱸ ᱟᱸᱡᱚᱢ ᱟᱵᱚᱱ ᱢᱮ, ᱟᱨᱚ ᱫᱚᱲᱦᱟ ᱛᱮ ᱩᱭᱦᱟᱹᱨ ᱟᱠᱚ᱾ ᱮᱭᱟ ᱴᱮᱱ ᱴᱮ ᱯᱟᱹᱣᱨᱟᱹ ᱦᱟᱺᱰᱤ ᱧᱩ ᱫᱚ ᱫᱮ ᱵᱟᱹᱜᱤᱱ ᱢᱮ᱾ ᱮ ᱟᱢ ᱫᱚᱭᱟ ᱴᱮᱱ ᱴᱮ ᱯᱟᱹᱣᱨᱟᱹ ᱦᱟᱺᱰᱤ ᱧᱩ ᱫᱚ ᱫᱮ ᱵᱟᱹᱜᱤᱱ ᱢᱮ᱾ ᱥᱟᱹᱜᱩᱱ ᱫᱤᱥᱚᱢ ᱫᱤᱥᱟᱹ ᱠᱟᱛᱮ ᱟᱢᱟᱝ ᱠᱟᱹᱢᱤ ᱠᱟᱹᱢᱤ ᱢᱮ᱾ ᱯᱟᱹᱣᱨᱟᱹ ᱦᱟᱺᱰᱤ ᱧᱩ ᱫᱚ ᱫᱮ ᱵᱟᱹᱜᱤᱱ ᱢᱮ᱾ ᱮ ᱟᱢ ᱫᱚᱭᱟ ᱴᱮᱱ ᱴᱮ ᱯᱟᱹᱣᱨᱟᱹ ᱦᱟᱺᱰᱤ ᱧᱩ ᱫᱚ ᱫᱮ ᱵᱟᱹᱜᱤᱱ ᱢᱮ᱾ ᱦᱟᱺᱰᱤ ᱛᱮᱜᱮᱢ ᱟᱺᱰᱤᱡ ᱮᱱᱟ, ᱥᱟᱱᱟᱢ ᱠᱟᱹᱢᱤᱢ ᱵᱟᱺᱰᱤ᱾ ᱯᱟᱹᱣᱨᱟᱹ ᱧᱩ ᱛᱮ ᱟᱹᱰᱤ ᱵᱟᱹᱦᱩ ᱟᱹᱫᱷᱤᱱ ᱨᱮᱜᱮ ᱨᱟᱺᱰᱤ᱾ ᱵᱷᱚᱨ ᱡᱩᱣᱟᱹᱱ ᱠᱚᱲᱟ ᱨᱮᱜᱮ ᱟᱡᱟᱨ ᱡᱚᱴᱟᱣ ᱢᱮ ᱴᱮᱱ ᱴᱮ, ᱟᱡᱟᱨ ᱡᱚᱴᱟᱣ ᱢᱮ᱾ ᱯᱟᱹᱣᱨᱟᱹ ᱦᱟᱺᱰᱤ ᱧᱩ ᱫᱚ ᱫᱮ ᱵᱟᱹᱜᱤᱱ ᱢᱮ᱾ ᱟᱢ ᱫᱚᱭᱟ ᱴᱮᱱ ᱴᱮ ᱯᱟᱹᱣᱨᱟᱹ ᱦᱟᱺᱰᱤ ᱧᱩ ᱫᱚ ᱫᱮ ᱵᱟᱹᱜᱤᱱ ᱢᱮ᱾ ᱥᱴᱮᱡᱽ ᱠᱚᱨᱮ ᱡᱟᱦᱟᱸ ᱵᱟᱦᱨᱮ ᱠᱚᱠᱚ ᱤᱫᱤ ᱠᱟᱫᱤᱧᱟ, ᱚᱱᱟ ᱚᱱᱩᱥᱴᱷᱟᱱ ᱠᱚᱨᱮᱧ ᱥᱮᱨᱮᱧ ᱠᱟᱫᱟ᱾ ᱟᱫᱚ ᱚᱱᱛᱮ ᱨᱮ ᱥᱚᱢᱟᱡᱽ ᱨᱮᱱ ᱦᱚᱲ ᱠᱚ ᱟᱸᱡᱚᱢ ᱮᱫᱟ ᱥᱮ, ᱨᱮᱰᱤᱭᱳ ᱨᱮ ᱱᱚᱣᱟ ᱠᱚᱭ ᱥᱮᱨᱮᱧ ᱠᱟᱫᱟ, ᱛᱟᱦᱞᱮ ᱨᱮᱰᱤᱭᱳ ᱨᱮ ᱥᱮ ᱡᱟᱦᱟᱸ ᱠᱚᱧ ᱥᱮᱨᱮᱧ ᱟᱠᱟᱫᱟ, ᱚᱱᱟ ᱫᱚᱠᱚ ᱥᱮᱨᱮᱧ ᱦᱚᱪᱚ ᱢᱮ ᱜᱮᱭᱟ᱾ ᱚᱱᱟ ᱠᱚᱫᱚ ᱥᱮᱨᱮᱧ ᱦᱚᱪᱚᱧ ᱜᱮᱭᱟ᱾ ᱦᱚᱲ ᱪᱮᱫ ᱞᱮᱠᱟ ᱠᱚ ᱟᱹᱭᱠᱟᱹᱣ ᱛᱟᱦᱮᱱ ᱩᱱ? ᱟᱫᱚ ᱡᱟᱦᱟᱸᱭ ᱵᱩᱡᱽ ᱠᱚ ᱟᱹᱰᱤ ᱵᱷᱟᱜᱮ ᱜᱮᱠᱚ ᱵᱩᱡᱟ᱾ ᱫᱚᱢᱮ ᱨᱟᱹᱥᱠᱟᱹ᱾ ᱦᱮᱸ, ᱠᱟᱹᱴᱤᱡ ᱱᱟᱣᱟ ᱧᱚᱜ ᱤᱧ ᱨᱟᱦᱟ ᱠᱟᱣᱫᱟ ᱥᱮ, ᱢᱟᱱᱮ, ᱦᱮᱸ᱾ ᱞᱟᱜᱽᱲᱮ ᱛᱟᱲ ᱛᱮ, ᱦᱮᱸ, ᱞᱟᱜᱽᱲᱮ ᱨᱟᱦᱟ ᱠᱟᱣᱫᱟ᱾ ᱨᱩ, ᱛᱩᱢᱫᱟᱜ ᱴᱟᱢᱟᱠ ᱞᱟᱜᱽᱲᱮ ᱨᱩ ᱛᱮ ᱥᱟᱱᱛᱟᱲᱤ ᱱᱚᱣᱟ ᱨᱟᱦᱟ ᱪᱟᱞᱟᱜ ᱠᱟᱱᱟ᱾ ᱛᱚ, ᱢᱟᱱᱮ, ᱦᱟᱺᱰᱤ ᱯᱟᱹᱣᱨᱟᱹ ᱧᱩ ᱠᱟᱛᱮ ᱡᱮ ᱦᱚᱲᱢᱚ ᱠᱚ ᱵᱟᱹᱲᱤᱡᱚᱜ ᱠᱟᱱᱟ, ᱟᱫᱚ ᱚᱱᱮ ᱰᱟᱹᱱ ᱠᱚ, ᱟᱫᱚ ᱡᱚᱡᱚᱢ ᱠᱟᱱᱟ᱾ ᱡᱚᱡᱚᱢ ᱠᱟᱱᱟ, ᱟᱫᱚ ᱰᱟᱹᱱ ᱵᱚᱱ ᱫᱳᱥ ᱠᱚᱣᱟ ᱡᱮ ᱡᱚᱢᱤᱧ ᱠᱟᱱᱟ ᱠᱚ᱾ ᱟᱫᱚ ᱚᱱᱟᱜᱮ ᱚᱱᱮ ᱜᱚᱲᱚᱢᱵᱟ, ᱚᱱᱟᱧ ᱥᱮᱨᱮᱧ ᱦᱚᱧ ᱥᱮᱨᱮᱧ ᱵᱟᱲᱟ ᱟᱠᱟᱫᱟ᱾ ᱦᱮᱸ, ᱦᱮᱸ᱾ ᱥᱮᱨᱮᱧ ᱟᱠᱟᱫᱟ᱾ ᱚᱱᱟ ᱫᱚᱲᱦᱟ ᱛᱮ ᱛᱮᱦᱮᱧ ᱢᱟ ᱟᱨᱦᱚᱸ ᱟᱸᱡᱚᱢᱟ᱾ ᱮ ᱜᱚᱲᱚᱢᱵᱟ, ᱜᱚᱲᱚᱢᱵᱟ ᱦᱳ ᱜᱚᱲᱚᱢᱵᱟ, ᱮ ᱜᱚᱲᱚᱢᱵᱟ, ᱜᱚᱲᱚᱢᱵᱟ, ᱟᱫᱚ ᱢᱮᱱᱟ ᱵᱚᱸᱜᱟᱭ ᱡᱚᱢᱤᱧ ᱠᱟᱱᱟ᱾ ᱦᱳ ᱜᱚᱲᱚᱢᱵᱟ, ᱟᱫᱚ ᱢᱮᱱᱟ ᱵᱚᱸᱜᱟᱭ ᱡᱚᱢᱤᱧ ᱠᱟᱱᱟ᱾ ᱦᱟᱺᱰᱤ ᱯᱟᱹᱣᱨᱟᱹ ᱧᱩ ᱛᱮᱜᱮ ᱦᱚᱲᱢᱚ ᱵᱟᱹᱲᱤᱡ ᱮᱱᱟ᱾ ᱜᱚᱲᱚᱢᱵᱟ, ᱟᱫᱚᱢ ᱢᱮᱱᱟ ᱵᱚᱸᱜᱟᱭ ᱡᱚᱢᱤᱧ ᱠᱟᱱᱟ᱾ ᱥᱟᱹᱨᱤ ᱱᱟᱥᱮ ᱨᱮᱦᱮ ᱨᱮᱦᱮᱢ ᱨᱩᱣᱟᱹᱜᱼᱟ, ᱚᱱᱟ ᱰᱚᱵᱮᱭᱟ ᱞᱟᱡ ᱨᱮᱜᱮ ᱛᱟᱹᱦᱩ ᱟᱨᱚᱢ ᱧᱩᱭᱟ᱾ ᱥᱟᱹᱨᱤ ᱱᱟᱥᱮ ᱨᱮᱦᱮ ᱨᱮᱦᱮᱢ ᱨᱩᱣᱟᱹᱜᱼᱟ, ᱚᱱᱟ ᱰᱚᱵᱮᱭᱟ ᱞᱟᱡ ᱨᱮᱜᱮ ᱛᱟᱹᱦᱩ ᱟᱨᱚᱢ ᱧᱩᱭᱟ᱾ ᱵᱩᱞ ᱞᱮᱱᱠᱷᱟᱱ ᱟᱨᱚᱢ ᱧᱩᱭᱟ, ᱜᱩᱫᱟᱢ ᱨᱮᱜᱮ ᱮᱦᱮᱨ ᱡᱤᱠᱤ ᱵᱟᱪᱚᱢ ᱵᱟᱹᱜᱤᱱᱟ᱾ ᱟᱫᱚᱢ ᱢᱮᱱᱟ ᱵᱚᱸᱜᱟᱭ ᱡᱚᱢᱤᱧ ᱠᱟᱱᱟ, ᱦᱳ ᱜᱚᱲᱚᱢᱵᱟ, ᱟᱫᱚᱢ ᱢᱮᱱᱟ ᱵᱚᱸᱜᱟᱭ ᱡᱚᱢᱤᱧ ᱠᱟᱱᱟ᱾ ᱦᱟᱺᱰᱤ ᱯᱟᱹᱣᱨᱟᱹ ᱧᱩ ᱛᱮᱜᱮ ᱦᱚᱲᱢᱚ ᱵᱟᱹᱲᱤᱡ ᱮᱱᱟ, ᱜᱚᱲᱚᱢᱵᱟ, ᱟᱫᱚᱢ ᱢᱮᱱᱟ ᱵᱚᱸᱜᱟᱭ ᱡᱚᱢᱤᱧ ᱠᱟᱱᱟ, ᱦᱳ ᱜᱚᱲᱚᱢᱵᱟ, ᱟᱫᱚᱢ ᱢᱮᱱᱟ ᱵᱚᱸᱜᱟᱭ ᱡᱚᱢᱤᱧ ᱠᱟᱱᱟ᱾ ᱚᱱᱤᱞ ᱵᱟᱹᱵᱩ, ᱟᱢᱟᱜ ᱡᱟᱦᱟᱸ ᱨᱟᱦᱟ ᱠᱚ ᱟᱸᱡᱚᱢᱚᱜ ᱠᱟᱱᱟ, ᱚᱱᱟ ᱨᱟᱦᱟ ᱨᱮ ᱢᱤᱫᱴᱟᱝ ᱱᱟᱣᱟ ᱡᱤᱱᱤᱥ ᱢᱮᱱᱟᱜᱼᱟ, ᱡᱟᱦᱟᱸ ᱫᱚ ᱟᱵᱚ ᱢᱟᱨᱮᱱᱟᱜ ᱨᱟᱦᱟ, ᱡᱟᱦᱟᱸ ᱴᱨᱮᱰᱤᱥᱚᱱᱟᱞ ᱥᱮᱨᱮᱧ ᱡᱟᱦᱟᱸ ᱠᱚᱵᱚᱱ ᱞᱟᱹᱭᱟ, ᱚᱱᱟ ᱠᱷᱚᱱ ᱱᱟᱥᱮᱱᱟᱜ ᱠᱟᱹᱴᱤᱡ ᱦᱟᱱᱛᱮ ᱱᱟᱛᱮ ᱢᱚᱰᱟᱨᱱ ᱴᱟᱭᱤᱯ᱾ ᱱᱚᱣᱟ ᱟᱸᱡᱚᱢ ᱠᱟᱛᱮ ᱪᱮᱫ ᱠᱚᱠᱚ ᱞᱟᱹᱭ ᱛᱟᱦᱮᱸᱫ? ᱟᱫᱚ ᱱᱟᱦᱟᱜ ᱨᱮᱱ ᱠᱚᱲᱟ ᱜᱤᱫᱽᱨᱟᱹ ᱠᱚ, ᱩᱱᱠᱩ ᱫᱚ ᱟᱫᱚ ᱢᱤᱫᱴᱟᱝ ᱛᱟᱲ ᱠᱚ ᱵᱩᱡᱟ ᱛᱚ, ᱟᱫᱚ ᱩᱱᱠᱩ ᱫᱚ ᱴᱷᱤᱠ ᱜᱮ ᱵᱚᱦᱚᱜ ᱠᱚᱠᱚ ᱦᱤᱞᱟᱹᱣᱟ᱾ ᱫᱚᱢᱮ ᱠᱩᱥᱤ᱾ ᱟᱫᱚ ᱢᱮᱱᱠᱷᱟᱱ ᱥᱮᱫᱟᱭ ᱨᱮᱱ ᱦᱟᱲᱟᱢ ᱵᱩᱰᱷᱤ ᱫᱚ, ᱩᱱᱠᱩ ᱫᱚ ᱴᱷᱤᱠ ᱥᱟᱺᱦᱤᱡ ᱵᱟᱝ ᱠᱚ ᱨᱟᱹᱥᱠᱟᱹᱜᱼᱟ᱾ ᱵᱟᱠᱚ ᱨᱟᱹᱥᱠᱟᱹᱜᱼᱟ᱾ ᱵᱟᱝ ᱠᱚ ᱨᱟᱦᱟ ᱨᱮ᱾ ᱠᱟᱛᱷᱟ ᱠᱚᱫᱚ ᱠᱚ, ᱚᱱᱟ ᱠᱟᱛᱷᱟ ᱠᱚᱫᱚ ᱫᱚᱢᱮ ᱠᱚ ᱠᱩᱥᱤᱭᱟᱜᱼᱟ᱾ ᱠᱩᱥᱤᱭᱟᱜ ᱠᱟᱱᱟ᱾ ᱦᱮᱸ᱾ ᱢᱮᱱᱠᱷᱟᱱ ᱨᱟᱦᱟ ᱨᱮᱫᱚ ᱴᱷᱤᱠ ᱵᱟᱝ ᱠᱚ ᱨᱟᱹᱥᱠᱟᱹᱜ ᱠᱟᱱᱟ᱾ ᱢᱟᱱᱮ ᱚᱱᱟᱧ ᱵᱩᱡᱽ ᱦᱩᱫᱤᱥ ᱧᱟᱢ ᱠᱮᱫᱟ᱾ ᱚᱱᱟ ᱫᱚᱢ ᱦᱩᱫᱤᱥ ᱛᱤᱭᱳᱜ ᱞᱮᱫᱟ᱾ ᱩᱭᱦᱟᱹᱨ ᱨᱮᱧ ᱦᱩᱫᱤᱥ ᱠᱮᱫᱟ᱾ ᱟᱪᱪᱷᱟ᱾ ᱦᱮᱸ, ᱟᱫᱚ ᱤᱧ ᱢᱮᱱᱫᱟᱹᱧ, ᱡᱚᱠᱷᱚᱱ ᱜᱮ 80 ᱫᱚᱥᱚᱠ, ᱡᱚᱠᱷᱚᱱ ᱜᱮ 10-12 ᱵᱚᱪᱷᱚᱨ ᱨᱮᱰᱤᱭᱳ ᱨᱤᱧ ᱥᱮᱨᱮᱧ ᱠᱮᱫᱟ, ᱢᱮᱱᱠᱷᱟᱱ ᱤᱧ ᱛᱮᱜᱮ ᱟᱫᱚ ᱚᱱᱟ ᱠᱩᱥᱤ ᱟᱫᱚ ᱢᱚᱱᱮ ᱢᱚᱱᱮᱛᱮ ᱵᱟᱹᱧ ᱟᱴᱠᱟᱨ ᱫᱟ᱾ ᱟᱢ ᱛᱮᱜᱮ? ᱟᱪᱪᱷᱟ, ᱪᱮᱫ ᱞᱮᱠᱟ ᱵᱟᱹᱧ ᱟᱴᱠᱟᱨ ᱫᱟ? ᱵᱟᱦᱨᱮ ᱠᱚᱨᱮ, ᱵᱟᱦᱨᱮ ᱫᱤᱥᱚᱢ ᱨᱮ ᱟᱫᱚ ᱚᱱᱮ ᱱᱟᱣᱟ ᱱᱟᱣᱟ ᱨᱟᱦᱟᱛᱮ ᱥᱟᱱᱛᱟᱲᱤ ᱨᱚᱲ ᱫᱚ ᱨᱟᱦᱟ ᱤᱧ ᱡᱟᱦᱟᱸ ᱠᱟᱹᱴᱤᱡ ᱞᱟᱜᱽᱲᱮ ᱛᱟᱲ ᱛᱤᱧ ᱤᱫᱤ ᱠᱟᱣᱫᱟ ᱱᱚᱣᱟ ᱥᱮᱨᱮᱧ ᱠᱚ, ᱢᱮᱱᱠᱷᱟᱱ ᱵᱟᱦᱨᱮ ᱠᱚᱨᱮᱱ ᱡᱟᱦᱟᱸ ᱟᱵᱚᱨᱮᱱ ᱥᱟᱱᱛᱟᱲ ᱠᱚᱲᱟ ᱠᱩᱲᱤ ᱠᱚ ᱱᱚᱝᱠᱟ ᱠᱚ ᱨᱟᱦᱟᱭᱮᱫᱟ, ᱡᱟᱦᱟᱸ ᱫᱚ ᱥᱟᱱᱛᱟᱲᱤ ᱨᱟᱦᱟ ᱨᱮᱱᱟᱜ ᱢᱟᱱᱮ ᱫᱚᱝ, ᱢᱟᱱᱮ ᱴᱟᱢᱟᱠ ᱛᱩᱢᱫᱟᱜ ᱛᱮᱫᱚ ᱵᱟᱝ ᱪᱟᱞᱟᱜᱼᱟ᱾ ᱩᱱᱠᱩ ᱠᱚᱣᱟᱜ ᱤᱱᱥᱴᱨᱩᱢᱮᱱᱴ ᱡᱟᱦᱟᱸ, ᱦᱟᱱᱟ ᱠᱚ ᱟᱛᱮ ᱚᱱᱟ ᱫᱚ ᱪᱟᱞᱟᱜ ᱠᱟᱱᱟ᱾ ᱦᱟᱱᱛᱮ ᱪᱟᱞᱟᱜᱼᱟ᱾ 10-12 ᱵᱚᱪᱷᱚᱨ ᱫᱚ ᱚᱱᱠᱟ ᱜᱮ ᱟᱢ ᱦᱚᱸᱢ ᱥᱮᱨᱮᱧ ᱤᱫᱤ ᱠᱟᱫᱟ, ᱚᱱᱠᱟ ᱜᱮᱢ ᱥᱮᱨᱮᱧ ᱟᱠᱟᱫᱟ᱾ ᱚᱱᱠᱟᱱᱟᱜ ᱨᱟᱦᱟ ᱛᱮ ᱠᱤ ᱟᱨᱦᱚᱸᱢ ᱥᱮᱨᱮᱧ ᱵᱟᱲᱟ ᱞᱮᱫᱟ? ᱦᱮᱸ, ᱚᱱᱠᱟᱱᱟᱜ ᱨᱟᱦᱟ ᱛᱤᱧ ᱥᱮᱨᱮᱧ ᱟᱠᱟᱫᱟ᱾ ᱦᱮᱸ, ᱢᱟ ᱚᱱᱟ ᱟᱨ ᱢᱤᱫᱴᱟᱝ ᱥᱮᱨᱮᱧ᱾ ᱠᱩᱦᱩ ᱪᱮᱬᱮ ᱜᱚ, ᱠᱩᱦᱩ ᱠᱩᱦᱩ ᱟᱞᱚᱢ ᱦᱚᱦᱚᱭᱟ᱾ ᱠᱩᱦᱩ ᱪᱮᱬᱮ ᱜᱚ, ᱠᱩᱦᱩ ᱠᱩᱦᱩ ᱟᱞᱚᱢ ᱦᱚᱦᱚᱭᱟ᱾ ᱜᱟᱛᱮᱧ ᱢᱮᱱᱟᱭ ᱱᱟᱢᱟᱞ ᱨᱮ, ᱵᱷᱟᱜᱮ ᱫᱚ ᱵᱟᱹᱧ ᱵᱩᱡᱷᱟᱹᱣᱟ᱾ ᱠᱩᱦᱩ ᱠᱩᱦᱩ ᱟᱞᱚᱢ ᱦᱚᱦᱚᱭᱟ᱾ ᱠᱩᱦᱩ ᱪᱮᱬᱮ ᱜᱚ, ᱠᱩᱦᱩ ᱠᱩᱦᱩ ᱟᱞᱚᱢ ᱦᱚᱦᱚᱭᱟ᱾ ᱡᱟᱦᱟᱸᱭ ᱠᱚᱣᱟᱜ ᱡᱚᱢᱟᱜ ᱵᱟᱹᱱᱩᱜ ᱚᱲᱟᱜ ᱨᱮ, ᱟᱥᱟᱲ ᱟᱸᱜᱷᱟᱲ ᱠᱟᱹᱢᱤᱭᱟᱠᱚ ᱱᱟᱢᱟᱞ ᱨᱮ᱾ ᱜᱟᱛᱮᱧ ᱟᱨᱦᱚᱸᱭ ᱨᱮᱸᱜᱮᱡ ᱜᱮᱭᱟ ᱟᱹᱰᱤ ᱨᱮ, ᱯᱷᱟᱹᱜᱩᱱ ᱵᱚᱸᱜᱟ ᱨᱮᱦᱚᱸ ᱢᱮᱱᱟᱭᱟ᱾ ᱠᱩᱦᱩ ᱪᱮᱬᱮ ᱜᱚ, ᱠᱩᱦᱩ ᱠᱩᱦᱩ ᱟᱞᱚᱢ ᱦᱚᱦᱚᱭᱟ᱾ ᱜᱟᱛᱮᱧ ᱢᱮᱱᱟ ᱱᱟᱢᱟᱞ ᱨᱮ, ᱵᱷᱟᱜᱮ ᱫᱚ ᱵᱟᱹᱧ ᱵᱩᱡᱷᱟᱹᱣᱟ᱾ ᱠᱩᱦᱩ ᱠᱩᱦᱩ ᱟᱞᱚᱢ ᱦᱚᱦᱚᱭᱟ᱾ ᱦᱚᱸᱜᱼᱚᱭ ᱡᱟᱦᱟᱸ ᱠᱚ ᱱᱚᱰᱮᱢ ᱥᱮᱨᱮᱧ ᱠᱮᱫᱟ, ᱦᱚᱸᱜᱼᱚᱱᱟ ᱠᱚ ᱥᱮᱨᱮᱧ ᱨᱮᱫᱚ ᱚᱠᱟ ᱞᱮᱠᱟᱱᱟᱜ ᱨᱟᱦᱟ ᱠᱟᱹᱴᱤᱡ ᱚᱨᱥᱚᱝ ᱦᱮᱡ ᱟᱠᱟᱱ ᱞᱮᱠᱟ ᱟᱢᱟᱜ ᱵᱩᱡᱽ ᱛᱮ ᱚᱠᱟ ᱞᱮᱠᱟ? ᱟᱪᱪᱷᱟ, ᱱᱚᱣᱟ ᱠᱚᱫᱚ ᱟᱵᱚ ᱵᱟᱸᱠᱩᱲᱟ, ᱯᱩᱨᱩᱞᱤᱭᱟᱹ ᱤᱭᱟᱹ ᱨᱮᱱᱟᱜ ᱢᱤᱫᱴᱟᱝ ᱡᱟᱦᱟᱸ ᱯᱚᱞᱞᱤ ᱜᱤᱛᱤ ᱴᱟᱭᱤᱯ ᱥᱮ ᱫᱤᱠᱩᱣᱟᱜ, ᱚᱱᱟ ᱨᱮᱱᱟᱜ ᱨᱟᱦᱟ ᱞᱮᱠᱟᱛᱤᱧ ᱪᱮᱥᱴᱟ ᱟᱠᱟᱫᱟ, ᱢᱮᱱᱠᱷᱟᱱ ᱛᱟᱲ ᱫᱚ ᱞᱟᱜᱽᱲᱮ ᱥᱮᱫ ᱛᱮ ᱥᱮᱱ ᱟᱠᱟᱱᱟ᱾ ᱞᱟᱜᱽᱲᱮ ᱥᱮᱫ ᱛᱮ ᱥᱮᱱ ᱟᱠᱟᱱᱟ᱾ ᱦᱮᱸ᱾ ᱛᱮᱦᱮᱧ ᱡᱟᱦᱟᱸ ᱟᱛᱳ ᱫᱤᱥᱚᱢ ᱨᱮ ᱧᱮᱞᱚᱜᱚᱜ ᱠᱟᱱᱟ ᱡᱮ ᱟᱵᱚᱨᱮᱱ ᱠᱚᱲᱟ ᱠᱩᱲᱤ ᱠᱚ ᱟᱵᱚᱣᱟᱜ ᱴᱨᱮᱰᱤᱥᱚᱱᱟᱞ ᱡᱟᱦᱟᱸ ᱨᱟᱦᱟ, ᱟᱵᱚᱣᱟᱜ ᱥᱟᱶᱛᱟ ᱨᱮᱱᱟᱜ ᱡᱟᱦᱟᱸ ᱨᱟᱦᱟ, ᱚᱱᱟ ᱫᱚ ᱮᱠᱟᱞ ᱠᱚ ᱢᱩᱪᱟᱹᱫ ᱩᱛᱟᱹᱨ ᱮᱫᱟ, ᱥᱮ ᱚᱱᱟ ᱥᱮᱫ ᱫᱚ ᱵᱟᱝ ᱠᱚ ᱥᱮᱱᱚᱜ ᱠᱟᱱᱟ᱾ ᱩᱭᱦᱟᱹᱨ ᱠᱮᱫᱟ ᱡᱮ ᱵᱟᱝ ᱥᱮᱱᱚᱜ ᱨᱮᱱᱟᱜ ᱢᱤᱫᱴᱟᱝ ᱪᱮᱫ ᱠᱟᱨᱚᱱ? ᱛᱤᱨᱤᱧ ᱦᱩᱫᱤᱥ ᱠᱮᱫᱟ ᱡᱮ ᱟᱵᱚᱣᱟᱜ ᱫᱚᱝ, ᱞᱟᱜᱽᱲᱮ, ᱵᱟᱦᱟ, ᱥᱚᱦᱨᱟᱭ, ᱠᱟᱨᱟᱢ, ᱰᱟᱱᱴᱟ, ᱨᱤᱸᱡᱟᱹ, ᱱᱚᱣᱟ ᱠᱚᱫᱚ ᱤᱧ ᱴᱷᱮᱱ ᱫᱚ ᱟᱹᱰᱤ ᱡᱚᱴᱤᱞᱤᱧ, ᱢᱟᱱᱮ ᱟᱹᱰᱤ ᱢᱚᱱᱮᱭᱟ, ᱴᱷᱟᱹᱣᱠᱟᱹ ᱞᱟᱹᱜᱤᱫ ᱤᱧ ᱨᱤᱠᱟᱹ ᱠᱮᱫᱟ᱾ ᱵᱮᱥ, ᱚᱱᱟ ᱢᱟᱨᱮ ᱥᱮᱨᱮᱧ ᱢᱤᱫᱴᱟᱝ ᱛᱟᱦᱚᱞᱮ ᱟᱢᱟᱜ ᱠᱟᱱᱴᱷᱟ ᱠᱷᱚᱱ᱾ ᱥᱤᱧ ᱥᱤᱛᱩᱝ ᱛᱮ ᱢᱟᱹᱱᱢᱤ ᱟᱦᱟᱞ ᱟᱦᱟᱞ, ᱵᱤᱨ ᱪᱮᱬᱮ ᱦᱟᱞᱮ ᱛᱟᱨᱟᱞ ᱵᱟᱥᱟᱞ, ᱵᱤᱨ ᱪᱮᱬᱮ ᱦᱟᱞᱮ ᱛᱟᱨᱟᱞ ᱵᱟᱥᱟᱞ᱾ ᱡᱷᱤᱯᱤᱨᱤ ᱡᱷᱤᱯᱤᱨᱤ ᱫᱟᱜᱽ ᱢᱮ, ᱯᱩᱨᱵᱚ ᱵᱟᱹᱲᱤ ᱦᱚᱭ ᱢᱮ, ᱨᱮᱭᱟᱲ ᱫᱚᱦᱚᱭ ᱢᱮ ᱨᱮ ᱪᱟᱸᱫᱚ ᱵᱚᱸᱜᱟ, ᱨᱮᱭᱟᱲ ᱫᱚᱦᱚᱭ ᱢᱮ ᱨᱮ ᱪᱟᱸᱫᱚ ᱵᱚᱸᱜᱟ᱾ ᱵᱟᱹᱭ ᱵᱟᱹᱭ ᱛᱮ ᱟᱵᱚᱣᱟᱜ ᱢᱟᱨᱮ ᱴᱨᱮᱰᱤᱥᱚᱱᱟᱞ ᱨᱟᱦᱟ ᱨᱮ ᱥᱮᱫ ᱮᱢ ᱦᱤᱡᱩᱜ ᱠᱟᱱ ᱛᱟᱵᱚᱱᱟ᱾ ᱥᱮᱨᱮᱧ ᱯᱩᱛᱷᱤ ᱠᱚᱫᱚ ᱪᱷᱟᱯᱟ ᱵᱟᱲᱟ ᱟᱠᱟᱫ ᱥᱮ? ᱦᱮᱸ, ᱥᱮᱨᱮᱧ ᱫᱚ ᱚᱞ ᱠᱟᱛᱮ ᱢᱮᱱᱟᱜᱼᱟ᱾ ᱥᱮᱨᱮᱧ ᱯᱩᱛᱷᱤ ᱠᱚᱦᱚᱸ ᱢᱤᱫ ᱵᱟᱨ ᱞᱟᱦᱟᱛᱤᱧ ᱩᱰᱩᱠ ᱵᱟᱲᱟ ᱞᱮᱫ ᱛᱟᱦᱮᱸᱫ᱾ ᱩᱰᱩᱠ ᱫᱚ ᱩᱰᱩᱠ ᱞᱮᱱᱟ᱾ ᱦᱮᱸ, ᱩᱰᱩᱠ ᱫᱚ ᱩᱰᱩᱠ ᱞᱮᱱᱟ᱾ ᱯᱩᱛᱷᱤ ᱨᱮᱱᱟᱜ ᱧᱩᱛᱩᱢ ᱠᱟᱹᱴᱤᱡ ᱛᱮᱦᱮᱧ ᱮᱢ ᱞᱟᱹᱭ ᱛᱚᱨᱟ ᱧᱩᱛᱩᱢ ᱫᱚ ᱦᱩᱞᱥᱟᱹ ᱨᱤᱢᱤᱞ, ᱯᱩᱛᱷᱤ ᱥᱟᱜᱮᱱ ᱥᱟᱨ ᱵᱟᱦᱟ᱾ ᱦᱮᱸ᱾ ᱚᱱᱟ ᱵᱟᱨᱭᱟ ᱯᱩᱛᱷᱤᱧ ᱚᱞ ᱞᱮᱫ ᱛᱟᱦᱮᱸᱫ᱾ ᱚᱞ ᱞᱮᱫᱟ᱾ ᱥᱚᱨᱠᱟᱨᱤ ᱯᱟᱦᱴᱟ ᱠᱷᱚᱱ ᱡᱟᱦᱟᱱᱟᱜ ᱚᱱᱠᱟᱱᱟᱜ ᱥᱟᱨᱦᱟᱣ ᱥᱤᱨᱯᱟᱹ ᱠᱚ ᱚᱱᱟ ᱠᱚᱢ ᱧᱟᱢ ᱟᱠᱟᱫ ᱛᱟᱵᱚᱱ ᱠᱷᱟᱱ, ᱛᱮᱦᱮᱧ ᱚᱱᱟ ᱠᱚᱦᱚᱸ ᱫᱚᱦᱲᱟ ᱛᱮ ᱠᱟᱹᱴᱤᱡ ᱮᱢ ᱩᱭᱦᱟᱹᱨ ᱞᱟᱹᱭ ᱛᱚᱨᱟ ᱠᱷᱟᱱ ᱱᱟᱯᱟᱭ ᱠᱚᱜᱼᱟ᱾ 1999 ᱥᱟᱞ ᱨᱮ ᱯᱚᱥᱪᱤᱢ ᱵᱟᱝᱞᱟ ᱥᱚᱨᱠᱟᱨ ᱠᱷᱚᱱᱟᱜ ᱛᱟᱢᱨᱚ ᱯᱷᱚᱞᱚᱠ ᱮᱢ ᱠᱟᱣᱫᱤᱧᱟ ᱠᱚ, ᱢᱟᱱᱮ ᱥᱮᱨᱮᱧ ᱨᱮᱱᱟᱜ ᱨᱩᱥᱤᱠᱟ ᱞᱮᱠᱟᱛᱮ᱾ ᱨᱩᱥᱤᱠᱟ ᱞᱮᱠᱟᱛᱮ᱾ ᱤᱱᱟᱹ ᱪᱷᱟᱰᱟ ᱟᱨ ᱮᱴᱟᱜ, ᱦᱮᱸ, ᱟᱨᱚ 2001 ᱨᱮ ᱱᱚᱰᱮ ᱨᱩᱥᱤᱠᱟ ᱢᱟᱰᱣᱟ ᱠᱷᱚᱱ, ᱚᱸᱰᱮ ᱠᱷᱚᱱ ᱯᱚᱱᱰᱤᱛ ᱨᱚᱜᱷᱩᱱᱟᱛᱷ ᱢᱩᱨᱢᱩ ᱥᱤᱨᱯᱟᱹ᱾ ᱚ, ᱟᱪᱪᱷᱟ᱾ ᱚᱱᱟ ᱠᱚ ᱮᱢ ᱠᱟᱣᱫᱤᱧᱟ᱾ ᱦᱮᱸ, ᱦᱮᱸ, ᱠᱟᱱᱟ᱾ ᱱᱤᱛᱚᱜ ᱫᱚ ᱥᱠᱩᱞ, ᱢᱟᱱᱮ ᱟᱵᱚᱣᱟᱜ ᱥᱟᱱᱛᱟᱲᱤ ᱢᱤᱭᱩᱡᱤᱠ ᱥᱠᱩᱞ, ᱠᱚᱞᱮᱡᱽ ᱮᱠᱫᱚᱢ ᱱᱤᱛᱚᱜ ᱫᱚ ᱱᱤᱦᱟᱹᱛ ᱟᱠᱷᱲᱟ ᱫᱚᱨᱠᱟᱨᱚᱜ ᱠᱟᱱᱟ᱾ ᱞᱟᱹᱠᱛᱤ ᱢᱮᱱᱟᱜᱼᱟ᱾ ᱮᱠᱫᱚᱢ ᱞᱟᱹᱠᱛᱤ ᱢᱮᱱᱟᱜᱼᱟ᱾ ᱦᱮᱸ, ᱤᱱᱟᱹ ᱛᱟᱭᱚᱢ ᱛᱮ ᱵᱟᱹᱭ ᱵᱟᱹᱭ ᱛᱮ ᱟᱵᱚᱣᱟᱜ ᱞᱟᱠᱪᱟᱨ ᱥᱮᱨᱮᱧ ᱥᱮᱫ ᱮᱢ ᱢᱚᱦᱰᱟ ᱪᱟᱞᱟᱜ ᱠᱟᱱᱟ᱾ ᱟᱨᱦᱚᱸ ᱢᱤᱫᱴᱟᱝ ᱚᱱᱠᱟᱱᱟᱜ ᱥᱮᱨᱮᱧ ᱢᱟᱥᱮ ᱟᱸᱡᱚᱢ ᱟᱵᱚᱱ᱾ ᱥᱤᱝᱵᱷᱩᱢ ᱢᱟᱱᱵᱷᱩᱢ ᱫᱚᱥᱤᱢᱟ ᱫᱟᱢᱯᱟᱲᱟ ᱜᱟᱹᱞᱩᱰᱤ ᱟᱠᱷᱲᱟ ᱪᱮᱫᱟᱜ ᱭᱟ, ᱪᱮᱫᱟᱜ ᱭᱟ ᱦᱚᱯᱚᱱ ᱵᱟᱹᱵᱩ ᱟᱠᱷᱲᱟ ᱫᱷᱟᱨᱮ ᱨᱮ᱾ ᱪᱮᱫᱟᱜ ᱭᱟ ᱦᱚᱯᱚᱱ ᱵᱟᱹᱵᱩ ᱟᱠᱷᱲᱟ ᱫᱷᱟᱨᱮ ᱨᱮ᱾ ᱢᱟᱱᱚ ᱜᱮ ᱱᱟᱢᱟᱞᱮᱱ ᱯᱤᱭᱟᱹᱨᱤ ᱠᱟᱪᱷᱟᱲᱮᱱ ᱯᱟᱸᱰᱨᱟ ᱰᱷᱟᱠ, ᱯᱟᱸᱰᱨᱟ ᱰᱷᱟᱠ ᱨᱮᱦᱚᱸ ᱦᱩᱛᱤ ᱠᱚ ᱞᱟᱜᱟᱣᱮ᱾ ᱫᱷᱤᱨᱤ ᱛᱤᱧ ᱛᱮᱱ ᱢᱚᱱᱮ ᱜᱟᱸᱰᱚ ᱛᱤᱧ ᱛᱮᱱ ᱨᱩᱥᱤᱠᱟ ᱢᱚᱱᱮ, ᱨᱩᱥᱤᱠᱟ ᱢᱚᱱᱮ ᱛᱤᱧ ᱫᱚ ᱪᱤᱠᱟᱹ ᱛᱤᱧ ᱛᱮᱱ᱾ ᱥᱤᱝᱵᱷᱩᱢ ᱢᱟᱱᱵᱷᱩᱢ ᱫᱚᱥᱤᱢᱟ ᱫᱟᱢᱯᱟᱲᱟ ᱜᱟᱹᱞᱩᱰᱤ ᱟᱠᱷᱲᱟ᱾ ᱪᱮᱫᱟᱜ ᱭᱟ ᱦᱚᱯᱚᱱ ᱵᱟᱹᱵᱩ ᱟᱠᱷᱲᱟ ᱫᱷᱟᱨᱮ ᱨᱮ᱾ ᱪᱮᱫᱟᱜ ᱭᱟ ᱦᱚᱯᱚᱱ ᱵᱟᱹᱵᱩ ᱟᱠᱷᱲᱟ ᱫᱷᱟᱨᱮ ᱨᱮ᱾ ᱪᱮᱫᱟᱜ ᱭᱟ ᱦᱚᱯᱚᱱ ᱵᱟᱹᱵᱩ ᱟᱠᱷᱲᱟ ᱫᱷᱟᱨᱮ ᱨᱮ᱾ ᱠᱚᱭᱰᱟ ᱵᱟᱹᱵᱩ, ᱢᱟ ᱟᱞᱮ ᱯᱟᱦᱴᱟ ᱠᱷᱚᱱ, ᱥᱟᱱᱛᱟᱲᱤ ᱟᱠᱷᱲᱟ ᱯᱟᱦᱴᱟ ᱠᱷᱚᱱ ᱟᱭᱢᱟ ᱟᱭᱢᱟ ᱥᱟᱨᱦᱟᱣ ᱥᱟᱶᱛᱮ ᱢᱟ ᱡᱚᱦᱟᱨ᱾ ᱡᱚᱦᱟᱨ᱾ ᱟᱸᱡᱚᱢ ᱠᱮᱫᱟ ᱯᱮ ᱧᱩᱢ ᱩᱨᱩᱢ ᱥᱮᱨᱮᱧ ᱨᱩᱥᱤᱠᱟ ᱚᱱᱤᱞ ᱠᱚᱭᱰᱟ ᱥᱟᱶ ᱠᱩᱠᱞᱤ ᱨᱚᱯᱚᱲ᱾ ᱠᱩᱠᱞᱤ ᱨᱮᱫᱚ ᱛᱟᱦᱮᱸ ᱠᱟᱱᱟ ᱨᱟᱵᱚᱱ ᱵᱟᱥᱠᱮ᱾